ᱮ ᱵᱟᱹᱵᱩ, ᱦᱟᱯᱮ ᱜᱚ᱾ ᱦᱮᱸ? ᱱᱚᱛᱮ, ᱱᱚᱛᱮ, ᱱᱚᱜᱼᱚ ᱱᱟᱧ ᱡᱚᱫᱮᱫ ᱛᱟᱢᱟ ᱯᱟᱹᱣᱰᱟᱹ᱾ ᱚᱠᱟ ᱯᱟᱥᱴᱟ? ᱱᱚᱣᱟ ᱯᱟᱥᱴᱟ? ᱚᱱᱟ ᱯᱟᱥᱴᱟ ᱫᱚ ᱵᱟᱝᱟ ᱵᱟᱹᱵᱩ, ᱥᱚᱡᱷᱮ ᱨᱮ, ᱥᱚᱡᱷᱮ ᱨᱮ ᱱᱚᱰᱮ᱾ ᱱᱚᱝᱠᱟᱧ ᱥᱚᱡᱷᱮ ᱠᱚᱜᱼᱟ ᱱᱚᱝᱠᱟ? ᱚᱦᱚ, ᱡᱟᱸᱜᱟ ᱫᱚ ᱵᱟᱝ ᱥᱚᱡᱷᱮ ᱢᱮ᱾ ᱟᱢ ᱜᱮ ᱥᱚᱡᱷᱮ ᱠᱚᱜ ᱢᱮ, ᱵᱩᱡᱷᱟᱹᱣ? ᱚᱦᱚ᱾ ᱚᱱᱟ ᱜᱤᱫᱽᱨᱟᱹ ᱛᱤᱧ᱾ ᱱᱟᱹᱠᱤᱡ ᱤᱧ ᱢᱮ ᱵᱮᱥ ᱴᱷᱤᱠ᱾ ᱦᱳᱭ ᱵᱟᱵᱟ, ᱥᱩᱨᱠᱤ ᱜᱚᱫ ᱢᱤᱧ ᱦᱳᱭ, ᱟᱹᱰᱤ ᱪᱮᱦᱨᱟᱢ ᱧᱮᱞᱚᱜ ᱛᱤᱧᱟ ᱵᱟ᱾ ᱦᱟᱹᱥᱩ ᱦᱟᱹᱥᱩᱧ ᱠᱟᱱ ᱫᱚ᱾ ᱚᱦᱚ, ᱦᱟᱹᱥᱩᱭ ᱢᱮ, ᱚ ᱵᱟᱠᱚ ᱨᱟᱜᱟ, ᱠᱷᱟᱹᱞᱤ ᱛᱷᱤᱨ, ᱛᱷᱤᱨ, ᱛᱷᱤᱨ ᱜᱚᱫᱚᱜ ᱢᱮ᱾ ᱵᱟᱹᱭ, ᱵᱟᱹᱭ, ᱵᱟᱹᱭ᱾ ᱪᱮᱫ ᱞᱮᱠᱟ ᱪᱚᱨᱚᱠ? ᱮᱭ ᱭᱳ, ᱦᱮᱸ? ᱱᱚᱜᱼᱚ ᱱᱚᱣᱟ ᱠᱚᱨᱮ ᱪᱮᱫ ᱩᱵ ᱩᱰᱩᱠᱤᱧ ᱠᱟᱱᱛᱮ? ᱮᱦᱮ, ᱚᱱᱟ ᱵᱟ᱾ ᱮ ᱵᱟᱹᱵᱩ, ᱚᱱᱟ ᱫᱚ ᱪᱮᱫ ᱱᱤᱥᱩᱣᱟᱹ ᱥᱮ ᱪᱮᱫ ᱵᱟᱞᱟᱝ ᱦᱚᱭᱚ ᱜᱤᱰᱤ ᱛᱟᱢᱟ ᱦᱟᱸᱜ ᱟᱯᱮ᱾ ᱱᱚᱣᱟ ᱠᱚᱨᱮ ᱩᱰᱩᱠᱚᱜ ᱠᱟᱱᱟ᱾ ᱦᱳᱭ ᱵᱟᱹᱵᱩ, ᱦᱚᱭᱚ ᱜᱤᱰᱤ ᱛᱟᱢᱟ ᱞᱟᱝ᱾ ᱟᱹᱲᱤᱥ ᱜᱤᱧ ᱵᱩᱡᱷᱟᱹᱣᱮᱫᱼᱟ᱾ ᱚᱱᱟ ᱤᱭᱟᱹ ᱵᱮᱞᱮᱴ ᱞᱟᱝ ᱠᱤᱨᱤᱧ ᱟᱹᱜᱩᱭᱟ, ᱚᱱᱟᱛᱮᱧ ᱪᱮᱨᱮᱡ ᱪᱮᱨᱮᱡ ᱤᱧ ᱦᱚᱭᱚ ᱜᱚᱫ ᱛᱟᱢᱟ᱾ ᱦᱚᱞᱟ ᱱᱚᱝᱠᱟᱧ ᱨᱟᱹᱵᱩᱲ ᱵᱟᱲᱟ ᱠᱮᱫᱼᱟ, ᱵᱟᱝ ᱚᱪᱚᱜ ᱞᱮᱱᱟ᱾ ᱨᱟᱹᱵᱩᱲ ᱠᱮᱜᱼᱟᱢ? ᱦᱮᱸ᱾ ᱮ ᱵᱟᱵᱟ, ᱟᱫᱚ ᱢᱟᱭᱟᱢ ᱛᱟᱢ ᱫᱚ, ᱪᱷᱤ, ᱪᱷᱤ, ᱥᱚᱱᱟ ᱞᱮᱠᱟᱱ ᱜᱤᱫᱽᱨᱟᱹ ᱛᱤᱧ᱾ ᱢᱟᱭᱟᱢ ᱜᱚᱫ ᱛᱟᱢ ᱫᱚ ᱟᱞᱚᱢ ᱚᱱᱠᱟᱭ ᱛᱟᱢᱟ᱾ ᱪᱩᱨᱠᱤ ᱛᱚᱞ ᱛᱤᱧ ᱢᱮ᱾ ᱫᱮᱥᱮ ᱵᱟ ᱵᱮᱨᱮᱫ ᱠᱟᱱᱟ ᱠᱚ᱾ ᱱᱚᱛᱮ, ᱱᱚᱛᱮ, ᱱᱚᱛᱮ ᱜᱚᱡᱚᱜ ᱛᱤᱧᱟ ᱥᱚᱱᱟ ᱜᱤᱫᱽᱨᱟᱹ ᱛᱤᱧ᱾ ᱠᱷᱩᱵ ᱪᱮᱦᱨᱟᱧ ᱱᱟᱹᱠᱤᱡ ᱮᱭᱟ᱾ ᱠᱷᱩᱵ ᱛᱚᱞᱤᱧ ᱢᱮ᱾ ᱪᱮᱦᱨᱟ᱾ ᱦᱤᱨᱳ ᱜᱤᱫᱽᱨᱟᱹ ᱞᱮᱠᱟᱧ ᱥᱟᱡᱟᱭ ᱛᱤᱧᱟ᱾ ᱫᱚ ᱦᱟᱱᱮ, ᱛᱚᱞ ᱢᱮ᱾ ᱦᱟᱱᱮ ᱪᱮᱦᱨᱟ ᱜᱮ᱾ ᱛᱚᱞ ᱠᱮᱜ ᱟᱢ ᱱᱚᱛᱮ ᱨᱮ? ᱦᱳᱭ ᱵᱟᱵᱟ, ᱛᱚᱞ ᱠᱮᱜ᱾ ᱫᱮᱥᱮ ᱱᱚᱣᱟ ᱵᱟᱦᱟᱧ ᱨᱮᱵᱮᱫᱟᱜ ᱛᱟᱢᱟ, ᱟᱹᱰᱤ ᱪᱚᱨᱚᱠ ᱧᱮᱞᱚᱜ ᱛᱟᱢᱟ᱾ ᱧᱮᱞᱮ? ᱦᱟᱯᱮ, ᱦᱟᱯᱮ᱾ ᱦᱩᱭᱩᱜ ᱠᱟᱱᱟ ᱥᱮ ᱵᱟᱝᱟ? ᱦᱟᱯᱮ ᱥᱮ ᱵᱟᱝ᱾ ᱪᱮᱦᱨᱟ ᱫᱚ ᱪᱤᱠᱟᱹᱛᱮᱢ ᱧᱮᱞᱚᱜᱼᱟ ᱟᱫᱚ ᱱᱚᱣᱟ ᱵᱟᱹᱧ ᱨᱮᱵᱮᱫ ᱟᱢ ᱞᱮᱠᱷᱟᱱ? ᱠᱷᱩᱵ ᱪᱚᱨᱚᱠ ᱮᱢ ᱧᱮᱞᱚᱜ ᱠᱟᱱᱟ᱾ ᱤᱭᱟᱹ ᱠᱟᱱᱟ, ᱢᱟᱥᱮ, ᱢᱟᱥᱮ, ᱟᱹᱨᱥᱤ᱾ ᱟᱹᱨᱥᱤ, ᱱᱚᱜᱼᱚᱭ ᱧᱮᱞᱚᱜ ᱠᱟᱱᱟ᱾ ᱟᱹᱨᱥᱤ ᱵᱟ? ᱦᱮᱸ, ᱡᱮᱞᱮᱠ ᱪᱚᱨᱚᱠ ᱧᱮᱞᱚᱜ ᱠᱟᱱᱟ᱾ ᱮᱱᱟ, ᱮᱱᱟ, ᱢᱟᱥᱮ, ᱢᱟᱥᱮ ᱠᱚᱭᱚᱜ ᱠᱤᱱ ᱯᱮ᱾ ᱪᱷᱤ, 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 ᱮᱱᱟ ᱞᱟᱡᱟᱣ ᱦᱚᱸ ᱵᱟᱹᱠᱤᱱ ᱵᱩᱡᱷᱟᱹᱣᱮᱫ ᱫᱚ᱾ ᱱᱟᱰᱮ ᱦᱚᱯᱚᱱ ᱛᱟᱭ ᱢᱟ ᱧᱮᱞᱮ ᱢᱮ, ᱛᱤᱱᱟᱹᱜ ᱪᱚᱨᱚᱠ ᱱᱟᱹᱠᱤᱡ ᱯᱷᱟᱨᱪᱟᱭᱮ ᱠᱟᱱᱟ᱾ ᱦᱟᱲᱟᱢ ᱪᱟᱵᱟᱭᱮᱱᱟ, ᱜᱟᱯᱟ ᱢᱮᱭᱟᱝ ᱠᱷᱟᱱ ᱜᱮ ᱵᱟᱞᱟ ᱥᱟᱠᱟ ᱠᱮᱭᱟ ᱦᱩᱱᱟᱹᱝ, ᱵᱟᱯᱞᱟ ᱠᱚᱫᱚ ᱵᱟᱝ ᱛᱮ᱾ ᱠᱚᱢ ᱴᱷᱤᱠ ᱦᱟᱸᱰᱮ ᱱᱟᱹᱠᱤᱡ ᱵᱟᱲᱟᱭ ᱠᱟᱱᱟᱭ ᱵᱟ᱾ ᱪᱮᱫ ᱞᱮᱠᱟᱭ ᱧᱮᱞᱚᱜ ᱠᱟᱱᱟ ᱱᱤᱡ ᱦᱟᱱᱮ ᱢᱚᱬᱮ ᱜᱚᱴᱟᱝ ᱜᱟᱱᱮ ᱤᱭᱟᱹ ᱟᱯᱟᱛ ᱠᱚᱣᱟᱭ ᱦᱩᱱᱟᱹᱝ᱾ ᱦᱟᱸᱰᱮ ᱱᱟᱹᱠᱤᱡ ᱵᱟᱲᱟᱭ ᱠᱟᱱᱟᱭ, ᱯᱷᱮᱥᱚᱱᱮ ᱠᱟᱱᱟ, ᱠᱚᱢ ᱪᱚᱨᱚᱠ ᱵᱟᱭ ᱧᱮᱞᱚᱜ ᱠᱟᱱ ᱛᱟᱭ ᱦᱚᱯᱚᱱ ᱛᱟᱭ᱾ ᱟᱫᱚ ᱟᱹᱵᱤᱱ ᱫᱚ ᱞᱟᱡᱟᱣ ᱠᱚᱫᱚ ᱵᱟᱹᱵᱤᱱ ᱵᱩᱡᱷᱟᱹᱣᱮᱫᱼᱟ᱾ ᱦᱟᱸᱰᱮ ᱛᱟᱞᱟ ᱠᱩᱞᱦᱤ ᱨᱮ ᱦᱮᱡ ᱠᱟᱛᱮ ᱦᱚᱯᱚᱱ ᱠᱟᱛᱮᱢ ᱱᱟᱹᱠᱤᱡ ᱟᱠᱟᱱᱟ, ᱞᱟᱡᱟᱣ ᱫᱚ ᱵᱟᱢ ᱵᱩᱡᱷᱟᱹᱣᱮᱜᱼᱟ᱾ ᱮᱱᱟ ᱢᱟᱱᱮ, ᱮᱱᱟ ᱤᱧᱤᱡ ᱦᱚᱯᱚᱱ, ᱦᱟᱯᱮ ᱵᱟᱹᱵᱩ, ᱦᱟᱯᱮ᱾ ᱚᱠᱚᱭ ᱠᱚ ᱢᱤᱛᱟᱹᱧ ᱠᱟᱱᱟ? ᱤᱧᱤᱡ ᱦᱚᱯᱚᱱ ᱠᱟᱱᱟᱭ, ᱤᱧᱤᱧ ᱡᱚᱱᱢᱚ ᱟᱠᱟᱫᱮᱭᱟ, ᱤᱧᱤᱧ ᱥᱟᱡᱟᱣ ᱠᱮᱫᱮ ᱛᱮ ᱟᱨᱤᱧ ᱪᱤᱠᱟᱹ ᱠᱮᱫᱮ ᱛᱮ, ᱟᱢᱟᱜ ᱫᱚ ᱪᱮᱫ ᱪᱤᱠᱟᱹᱜ ᱠᱟᱱ ᱛᱟᱢᱟ, ᱦᱮᱸ? ᱮᱱᱟ ᱦᱚᱯᱚᱱ ᱛᱟᱢ ᱯᱟᱨᱟ ᱵᱟᱯᱞᱟ ᱞᱮᱠᱷᱟᱱ ᱫᱚ ᱦᱩᱱᱟᱹᱝ ᱢᱚᱬᱮ ᱜᱚᱴᱟᱝ ᱜᱟᱱ ᱟᱯᱟᱛ ᱠᱚᱣᱟ, ᱠᱚᱢ ᱴᱷᱤᱠᱮᱢ ᱱᱟᱹᱠᱤᱡ ᱟᱹᱪᱩᱨᱮ ᱠᱟᱱᱟ ᱵᱟᱝ? ᱮᱱᱟ ᱨᱟᱜ ᱮ ᱢᱟᱱᱟ, ᱚᱱᱠᱟ ᱫᱚ ᱟᱞᱚᱢ ᱞᱟᱹᱭᱟ, ᱵᱩᱡᱷᱟᱹᱣ᱾ ᱚ, ᱠᱷᱟᱹᱞᱤ ᱜᱮ ᱵᱟᱠᱷᱟᱱ ᱟᱹᱰᱤ ᱥᱚᱱᱟ ᱵᱟᱹᱵᱩ ᱛᱟᱢ ᱫᱚ᱾ ᱡᱚᱱᱢᱚ ᱟᱠᱟᱫᱤᱧ ᱥᱚᱱᱟ ᱵᱟᱝ ᱠᱟᱱᱟ᱾ ᱮᱛᱱᱟ ᱞᱟᱡᱟᱣ ᱫᱚ ᱵᱟᱢ ᱵᱩᱡᱷᱟᱹᱣ, ᱠᱚᱢ ᱴᱷᱤᱠᱮᱢ ᱱᱟᱹᱠᱤᱡ ᱟᱹᱪᱩᱨᱮ ᱠᱟᱱ ᱛᱟᱢᱟ᱾ ᱮᱱᱟ ᱤᱧ ᱦᱚᱸ ᱦᱚᱯᱚᱱ ᱫᱚ ᱢᱮᱱᱟᱭ ᱜᱮᱭᱟ, ᱵᱩᱡᱷᱟᱹᱣ ᱠᱮᱜᱼᱟᱢ? ᱦᱳᱭ ᱱᱟ, ᱟᱢᱤᱡ ᱦᱚᱯᱚᱱ ᱫᱚ ᱮᱱᱟ ᱵᱟᱯᱞᱟ ᱵᱟᱢ ᱵᱟᱯᱞᱟᱭ ᱠᱷᱟᱱ ᱛᱚᱵᱮ ᱪᱮᱫ ᱮᱢ ᱵᱚᱸᱜᱟ? ᱤᱧ ᱵᱟᱯᱞᱟᱭᱮᱱᱟ, ᱟᱢ ᱞᱮᱠᱟ ᱫᱚ ᱵᱟᱹᱧ ᱱᱟᱹᱠᱤᱡ ᱟᱹᱪᱩᱨᱮ ᱠᱟᱱᱟ, ᱵᱩᱡᱷᱟᱹᱣ ᱠᱮᱜᱼᱟᱢ? ᱚ, ᱟᱹᱰᱤ ᱵᱮᱥ ᱮᱱᱟ, ᱟᱹᱰᱤ ᱵᱮᱥ ᱮᱱᱟ᱾ ᱟᱢ ᱦᱚᱸ ᱦᱚᱯᱚᱱ ᱡᱚᱱᱢᱚ ᱛᱮ ᱦᱟᱱᱮᱢ ᱨᱟᱜ ᱦᱚᱪᱚ ᱠᱮᱫᱮᱭᱟ, ᱥᱩᱱᱩᱢ ᱠᱚ ᱡᱚᱨᱚᱭ ᱛᱮ᱾ ᱮᱜᱮᱨᱤᱧ ᱠᱟᱱᱟ ᱠᱚ᱾ ᱦᱟᱲᱟᱢ ᱵᱟᱲᱜᱟ ᱥᱚᱱᱟ, ᱵᱚᱥᱮᱨ ᱦᱟᱲᱮ᱾ ᱮᱭ, ᱥᱩᱞᱩᱡ ᱩᱰᱩᱠᱮᱱ ᱛᱤᱧ᱾ ᱵᱟᱯᱞᱟᱭ ᱛᱟᱢ ᱵᱩᱡᱷᱟᱹᱣ, ᱤᱧᱤᱡ ᱦᱚᱯᱚᱱ, ᱤᱧᱤᱡ ᱡᱟᱦᱟᱸᱭ ᱜᱮ ᱮᱢᱟᱜ ᱫᱚ ᱪᱮᱫ? ᱮᱭ, ᱥᱩᱞᱩᱡ ᱩᱰᱩᱠᱮᱱ ᱮᱢᱟ ᱢᱟᱱᱮ ᱟᱢ ᱫᱚ ᱵᱟᱝ ᱧᱟᱢ ᱠᱟᱱᱟ, ᱵᱟᱹᱞᱴᱤ ᱛᱮᱞᱟᱝ ᱛᱷᱟᱯᱟ ᱢᱮᱭᱟ᱾ ᱚ, ᱥᱚᱱᱟ ᱵᱟᱹᱵᱩ ᱛᱤᱧ᱾ ᱚ, ᱠᱷᱟᱹᱞᱤ᱾ ᱪᱮᱫ ᱱᱚᱰᱮ ᱢᱤᱫ ᱟᱢ ᱫᱚ ᱵᱟᱞᱟᱝ ᱛᱷᱟᱯᱟ ᱫᱟᱲᱮᱭᱟᱢᱟ ᱱᱚᱰᱮ᱾ ᱜᱤᱫᱽᱨᱟᱹ ᱠᱚ ᱧᱟᱢ ᱨᱟᱜ ᱦᱚᱪᱚ ᱠᱮᱫᱟ᱾ ᱡᱚᱱᱢᱚ ᱟᱹᱫᱤᱧ ᱫᱚ ᱨᱟᱜ ᱠᱟᱱᱟ᱾ ᱦᱮᱸ? ᱡᱚᱱᱢᱚ ᱟᱹᱫᱤᱧ ᱫᱚ ᱤᱧᱤᱡ ᱜᱤᱫᱽᱨᱟᱹ ᱨᱟᱜ ᱦᱚᱪᱚ ᱠᱮᱫᱮᱭᱟ᱾ ᱛᱤᱱ ᱪᱚᱨᱚᱠ ᱤᱧ ᱥᱟᱡᱟᱣ ᱠᱟᱱᱟ᱾ ᱚ ᱵᱟᱵᱟ, ᱠᱟᱹᱧᱤ ᱜᱮ ᱵᱟᱵᱟ᱾ ᱵᱟᱠᱚ ᱧᱟᱢ᱾ ᱫᱩᱱᱩ, ᱫᱩᱱᱩ᱾ ᱚᱸᱰᱮ ᱫᱩᱱᱩ ᱵᱟ᱾ ᱫᱩᱱᱩ᱾ ᱟᱨ ᱪᱮᱫ ᱤᱧ ᱞᱟᱜᱟᱣᱟᱢᱟ? ᱟᱨ ᱪᱮᱫ ᱤᱧ ᱞᱟᱜᱟᱣᱟᱢᱟ ᱵᱟ? ᱵᱟᱠᱚ ᱞᱟᱜᱟᱣ, ᱵᱟᱠᱚ ᱞᱟᱜᱟᱣ᱾ ᱚ, ᱪᱷᱩᱱᱟ ᱠᱟᱱᱟ, ᱪᱷᱩᱱᱟ ᱠᱟᱱᱟ᱾ ᱚ, ᱪᱷᱩᱱᱟ ᱪᱤᱠᱟᱹ ᱠᱟᱱᱟ? ᱦᱟᱹᱱᱤ᱾ ᱛᱤᱨᱮᱱᱟᱢ? ᱛᱤᱨᱮᱱᱟᱢ? ᱱᱚᱜᱼᱚᱭ ᱱᱚᱝᱠᱟ᱾ ᱵᱟᱯᱨᱮ, ᱵᱟᱯᱨᱮ᱾ ᱵᱚᱦᱚᱜ ᱠᱚ ᱠᱷᱟᱨᱟᱯ ᱪᱟᱵᱟᱭᱮᱱ ᱛᱤᱧ ᱫᱚ ᱢᱟᱥᱮ᱾ ᱭᱟ, ᱚᱠᱟ ᱞᱮᱠᱟ ᱠᱷᱟᱹᱞᱤ ᱩᱱᱠᱤᱱ ᱚᱠᱟ ᱞᱮᱠᱟ ᱡᱩᱠᱛᱤ ᱠᱟᱛᱮ ᱠᱤᱱ ᱪᱟᱞᱟᱣᱮᱱᱟ, ᱵᱟᱯᱨᱮ, ᱱᱮ ᱛᱟᱯᱟᱢ ᱱᱮ ᱵᱟᱝ᱾ ᱥᱮ ᱢᱩᱥᱨᱤ ᱞᱟᱹᱭᱮᱜᱼᱟᱭ, ᱪᱟᱞᱟᱭ ᱢᱮᱛᱟᱭ ᱠᱟᱱᱟ, "ᱟᱢᱟᱜ ᱵᱷᱩᱜᱟᱹᱜ ᱛᱤᱱᱟᱹᱜ ᱱᱤ?" ᱟᱥᱚᱞ ᱢᱩᱥᱨᱤ ᱫᱚ ᱟᱡ ᱫᱚ ᱵᱟᱭ ᱵᱟᱰᱟᱭ ᱠᱟᱜᱼᱟ ᱡᱮ ᱟᱡᱟᱜ ᱵᱷᱩᱜᱟᱹᱜ ᱛᱤᱱᱟᱹᱜᱼᱟ ᱢᱮᱱᱛᱮ᱾ ᱵᱟᱠᱷᱟᱱ ᱪᱟᱞᱟᱜ ᱦᱩᱭᱩᱜᱼᱟ 50ᱴᱤ ᱜᱟᱱ᱾ ᱥᱮ ᱢᱩᱥᱨᱤ ᱟᱢᱟᱜ ᱫᱚ ᱦᱤᱥᱟᱹᱵ ᱵᱟᱲᱟ ᱞᱮᱠᱷᱟᱱ ᱛᱮ ᱞᱚᱠᱷᱮ ᱜᱟᱱᱮ ᱯᱟᱨᱚᱢᱟ᱾ ᱟᱢ ᱪᱟᱞᱟᱢ ᱫᱷᱚᱢᱠᱟᱱᱤ ᱠᱟᱱᱟ᱾ ᱟᱢ ᱦᱚᱸ ᱵᱩᱡᱷᱟᱹᱜ ᱢᱮ᱾ ᱟᱨ ᱱᱩᱠᱩ ᱱᱮᱛᱟᱨ ᱵᱟᱹᱦᱩ ᱠᱩᱲᱤ ᱧᱮᱞ ᱥᱮ, ᱟᱢᱤᱡ ᱦᱚᱸ ᱜᱤᱫᱽᱨᱟᱹ ᱢᱮᱱᱟᱭ ᱜᱮ ᱛᱟᱢᱟ᱾ ᱦᱚᱲ ᱨᱮᱱ ᱜᱤᱫᱽᱨᱟᱹ ᱧᱮᱞ ᱛᱮᱫᱚ ᱪᱮᱫᱟᱜ ᱮᱢ ᱠᱟᱥᱴᱟᱜ ᱠᱟᱱᱟ? ᱟᱡ ᱮ ᱡᱚᱱᱢᱚ ᱠᱟᱫᱮᱭᱟ, ᱦᱟᱨᱠᱮᱛ ᱠᱟᱛᱮ ᱦᱟᱨᱟ ᱠᱟᱫᱮᱭᱟ᱾ ᱟᱡ ᱮ ᱱᱟᱹᱠᱤᱡ ᱠᱮᱫᱮ, ᱡᱟᱦᱟᱸ ᱠᱮᱫᱮ, ᱥᱩᱞᱩᱡ ᱮ ᱡᱚᱫ ᱠᱮᱫᱮ, ᱤᱡ ᱮ ᱟᱹᱨᱩᱵ ᱠᱮᱫᱮ᱾ ᱟᱢ ᱫᱚ ᱵᱷᱟᱞᱟ ᱪᱮᱫ ᱦᱟᱹᱥᱩᱭᱮᱫ ᱢᱮᱭᱟ ᱢᱟᱥᱮ ᱞᱟᱹᱭ ᱢᱮ? ᱟᱢ ᱦᱚᱸ ᱚᱱᱠᱟ ᱜᱮ ᱡᱤᱭᱚᱱ ᱯᱷᱟᱨᱪᱟᱭ ᱛᱟᱢ, ᱤᱡ ᱠᱚ ᱟᱹᱨᱩᱵ ᱮ ᱛᱟᱢ᱾ ᱟᱢ ᱨᱤᱥᱟᱹᱨᱪ ᱮᱢ ᱫᱚᱦᱚ ᱠᱟᱜ᱾ ᱚᱠᱚᱭ ᱠᱩᱲᱤ ᱢᱟᱥᱮ ᱩᱱ ᱡᱚᱦᱚᱜ ᱟᱢ ᱵᱟᱭ ᱮᱜᱮᱨ ᱢᱮᱭᱟ? ᱦᱚᱲ ᱨᱮᱱ ᱜᱤᱫᱽᱨᱟᱹ ᱧᱮᱞ ᱛᱮ ᱠᱚᱢ, ᱟᱫᱚ ᱟᱢ ᱠᱷᱟᱹᱞᱤ ᱨᱟᱹᱜᱤ ᱜᱮ ᱠᱷᱟᱹᱞᱤ ᱚᱰᱚᱠ ᱜᱚᱫᱚᱜ ᱠᱟᱱ ᱛᱟᱢᱟ᱾ ᱢᱩᱴᱷᱮ ᱢᱩᱴᱷᱮ ᱵᱟᱭ ᱜᱟᱱᱚᱜ᱾ ᱱᱮ ᱵᱟ, ᱱᱮ ᱵᱟ, ᱡᱚᱢ ᱜᱚᱫ ᱢᱮ, ᱱᱮ, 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 ᱥᱳᱱᱟ, ᱱᱮ, ᱱᱮ, ᱱᱮ᱾ ᱤᱧ ᱫᱚ ᱵᱷᱤᱰᱤᱭᱳ ᱧᱮᱞ ᱧᱮᱞ ᱛᱮ ᱡᱚᱢᱟᱹᱧ, ᱵᱟᱠᱷᱟᱱ ᱵᱟᱹᱧ ᱡᱚᱢᱟ᱾ ᱚᱱᱠᱟ ᱫᱚ ᱵᱟᱠᱚ ᱡᱟᱹᱨᱤᱭᱟ, ᱱᱮ ᱵᱟ, ᱱᱮ᱾ ᱵᱷᱤᱰᱤᱭᱳ ᱪᱟᱹᱞᱩ ᱢᱮ, ᱵᱟᱠᱷᱟᱱ ᱵᱟᱹᱧ ᱡᱚᱢᱟ᱾ ᱮ ᱵᱟ, ᱚᱱᱠᱟ ᱫᱚ ᱵᱟᱠᱚ ᱡᱟᱹᱨᱤᱭᱟ, ᱱᱮ᱾ ᱟᱪᱪᱷᱟ, ᱴᱷᱤᱠ ᱜᱮᱭᱟ, ᱱᱮ, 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 ᱪᱟᱹᱞᱩᱣᱟᱢ ᱠᱟᱹᱱᱟᱹᱧ ᱵᱷᱤᱰᱤᱭᱳ᱾ ᱪᱮᱫ ᱢᱩᱴᱩ ᱯᱟᱛᱞᱩᱢ ᱧᱮᱞᱟ ᱛᱚ? ᱵᱟᱝ, ᱤᱧ ᱫᱚ ᱪᱷᱳᱴᱟ ᱵᱷᱤᱢ᱾ ᱢᱩᱴᱩ ᱯᱟᱛᱞᱩ ᱜᱮ ᱧᱮᱞ ᱢᱮ᱾ ᱱᱚᱜᱼᱚ ᱱᱚᱣᱟ᱾ ᱱᱮ ᱵᱟ ᱱᱮ᱾ ᱵᱟᱠᱚ ᱡᱟᱹᱨᱤ ᱜᱚᱫᱟ ᱱᱮ᱾ ᱱᱮ᱾ ᱱᱮ, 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 ᱪᱟᱵ ᱜᱚᱫ ᱢᱮ᱾ ᱥᱳᱱᱟ ᱜᱤᱫᱽᱨᱟᱹ ᱛᱤᱧ ᱡᱚᱢ ᱜᱚᱫᱟᱭᱱᱟ ᱦᱚᱯᱚᱱ ᱵᱟᱹᱵᱩ ᱫᱚ᱾ ᱚᱱᱠᱟ ᱫᱚ ᱵᱟᱠᱚ ᱡᱟᱹᱨᱤᱭᱟ᱾ ᱱᱮ ᱵᱟ, ᱱᱮ ᱵᱟ, ᱱᱮ ᱵᱟ᱾ ᱵᱮᱥ ᱜᱤᱫᱽᱨᱟᱹ ᱠᱟᱱ ᱛᱤᱧᱟᱹ ᱱᱟ᱾ ᱟᱹᱰᱤ ᱪᱚᱨᱚᱠ ᱵᱟᱥᱮ ᱟᱢ ᱫᱚ ᱫᱟᱠᱟ ᱠᱚᱢ ᱡᱚᱢᱮᱜᱼᱟ᱾ ᱟᱹᱰᱤ ᱵᱮᱥ ᱜᱤᱫᱽᱨᱟᱹ ᱠᱟᱱ ᱛᱤᱧᱟᱢ᱾ ᱥᱳᱱᱟ ᱜᱤᱫᱽᱨᱟᱹ ᱛᱤᱧ᱾ ᱱᱮ ᱵᱟ, ᱱᱮ ᱵᱟ, ᱱᱮ ᱵᱟ᱾ ᱡᱚᱢ ᱪᱟᱵᱟ ᱞᱮᱠᱷᱟᱱ ᱫᱚᱢ ᱫᱟᱲᱮ ᱜᱚᱫᱚᱜ ᱟᱢ᱾ ᱟᱫᱚ ᱵᱟᱹᱦᱩ ᱠᱚᱞᱟᱝ ᱧᱟᱢᱟ, ᱵᱟᱯᱞᱟ ᱢᱮᱭᱟ ᱞᱟᱝ, ᱦᱳᱭ᱾ ᱳᱭ, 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 ᱳᱭ᱾ ᱪᱮᱫ ᱱᱟ ᱪᱟᱹᱞᱩ ᱟᱠᱟᱱᱟ ᱱᱟ? ᱤᱧ ᱱᱟ ᱪᱮᱫ ᱪᱟᱹᱞᱩ ᱟᱠᱟᱱᱟ ᱱᱟ? ᱢᱟᱥᱮ ᱞᱟᱡᱟ ᱥᱚᱨᱚᱢ ᱠᱚᱫᱚ ᱵᱟᱹᱵᱤᱱ ᱵᱩᱡᱷᱟᱹᱣᱮᱜᱼᱟ? ᱪᱤ, ᱪᱤ, ᱪᱤ᱾ ᱮᱱᱟ ᱦᱟᱲᱟᱢ ᱯᱟᱸᱰᱣᱟ ᱦᱟᱹᱱᱤ ᱫᱟᱠᱟᱭ ᱟᱡᱚᱣᱟᱭ ᱠᱟᱱᱟ᱾ ᱦᱟᱹᱱᱤ ᱞᱟᱞᱟ ᱞᱟᱞᱟ ᱠᱟᱛᱮ ᱦᱚᱦᱚ ᱟᱛᱮ ᱴᱤᱵᱷᱤ ᱦᱚᱸᱭ ᱦᱟᱱᱮ ᱯᱷᱳᱱ ᱨᱮ ᱪᱟᱹᱞᱩ ᱟᱠᱟᱫᱮᱭᱟ᱾ ᱢᱟᱥᱮ᱾ ᱤᱧ ᱢᱩᱴᱩ ᱯᱟᱛᱞᱩ᱾ ᱪᱤ, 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 ᱱᱟ ᱞᱟᱡᱟᱜ ᱢᱮ, ᱱᱟ ᱞᱟᱡᱟᱜ ᱢᱮ᱾ ᱜᱤᱫᱽᱨᱟᱹ ᱫᱚ ᱱᱚᱝᱠᱟ ᱵᱟᱯᱞᱟ ᱟᱛᱮ ᱫᱚ ᱤᱭᱟᱹ 10 ᱜᱟᱱᱰᱟ ᱜᱟᱱ ᱜᱤᱫᱽᱨᱟᱹ ᱮᱢ ᱠᱮᱫ ᱢᱮ᱾ ᱦᱟᱸᱰᱮ ᱯᱷᱳᱱᱮ ᱮᱢ ᱠᱟᱫᱮ ᱫᱟᱠᱟᱭ ᱟᱡᱚᱣᱟᱭ ᱠᱟᱱᱟ᱾ ᱵᱟᱵᱟ, ᱩᱱᱤ ᱦᱚᱯᱚᱱᱤᱧ ᱫᱟᱠᱟᱧ ᱟᱡᱚᱣᱟᱭ ᱠᱟᱱᱟ᱾ ᱟᱢᱟᱜ ᱫᱚ ᱪᱮᱫ ᱪᱟᱞᱟᱜ ᱠᱟᱱ ᱛᱟᱢᱟ, ᱦᱮᱸ? ᱤᱧᱟᱹᱜ ᱪᱮᱫ ᱪᱟᱞᱟᱜ ᱠᱟᱱ ᱛᱟᱢᱟ? ᱤᱧᱟᱹᱜ ᱡᱟᱦᱟᱱᱟᱜ ᱜᱮ ᱪᱟᱞᱟᱣᱮᱱ ᱛᱤᱧ, ᱮᱱᱟ ᱵᱟᱯᱞᱟᱭ ᱢᱮ, ᱵᱟᱯᱞᱟᱭ ᱢᱮ᱾ ᱡᱚᱱᱚᱢ ᱢᱩᱴᱮᱫ ᱢᱮ, ᱩᱴᱷᱟᱹᱜ ᱢᱮ᱾ ᱥᱟᱹᱨᱤ ᱵᱤᱡᱽᱞᱤ ᱢᱮ, ᱦᱟᱸᱰᱮ ᱢᱮ ᱜᱮᱨᱮᱭᱟ ᱢᱮ᱾ ᱟᱫᱚ ᱟᱢᱟᱜ ᱠᱟᱛᱷᱟ ᱩᱭᱦᱟᱹᱨ ᱢᱮᱥᱮ᱾ ᱦᱳᱭ᱾ ᱟᱢ ᱫᱚ ᱦᱚᱯᱚᱱ ᱛᱟᱢ ᱢᱮᱱᱟᱢᱟ, ᱦᱚᱯᱚᱱ ᱚᱱᱟ ᱜᱮ ᱛᱚ, ᱤᱧ ᱦᱚᱯᱚᱱ ᱤᱧ ᱡᱟᱦᱟᱸ ᱪᱤᱠᱟᱹ, ᱟᱢ ᱤᱧ ᱦᱚᱯᱚᱱ ᱟᱢ ᱡᱟᱦᱟᱸ ᱪᱤᱠᱟᱹ, ᱪᱮᱫᱟᱜ ᱮᱢ ᱨᱚᱲ ᱤᱧᱟ ᱦᱮᱱᱟ? ᱮ, ᱟᱞᱚᱢ, ᱟᱞᱚᱢ ᱮᱜᱮᱨᱟ, ᱜᱤᱫᱽᱨᱟᱹ ᱛᱤᱧ ᱨᱟᱜ ᱜᱮᱭᱟ, ᱵᱟᱢ ᱧᱮᱞᱮᱫ ᱠᱟᱱᱟ? ᱟᱞᱚᱢ ᱟᱨ ᱚᱠᱟ ᱞᱮᱠᱟ ᱵᱟᱵᱟ ᱵᱟᱨ ᱫᱷᱟᱨᱮ ᱪᱩᱴᱠᱤ ᱜᱚᱫ ᱠᱟᱫᱮᱭᱟ᱾ ᱮ, ᱡᱟᱦᱟᱸ ᱜᱮ ᱛᱤᱧ, ᱤᱧ ᱜᱤᱫᱽᱨᱟᱹ ᱠᱟᱱᱟ᱾ ᱮ, ᱟᱢ ᱦᱚᱸᱢ ᱜᱤᱫᱽᱨᱟᱹ ᱠᱟᱱᱟ, ᱵᱩᱡᱷᱟᱹᱣ ᱠᱮᱭᱟᱢ? ᱩᱱᱤ ᱫᱚ ᱤᱧᱤᱡ ᱜᱤᱫᱽᱨᱟᱹ ᱠᱟᱱᱟ, ᱱᱟ ᱱᱚᱝᱠᱟ ᱠᱚᱫᱚ ᱤᱧ ᱫᱚ ᱵᱟᱨ ᱫᱷᱟᱨᱮ ᱟᱞᱚᱢ ᱮᱜᱮᱨᱟ, ᱪᱟᱞᱟᱜ ᱢᱟᱧ ᱢᱮᱛᱟᱢ ᱠᱟᱱᱟ, ᱵᱟᱠᱷᱟᱱ ᱡᱚᱱᱚᱢ ᱢᱩᱴᱤ ᱢᱮ ᱦᱮᱸ ᱪᱮ᱾ ᱪᱮᱫᱟᱜ ᱱᱟᱧ ᱪᱟᱞᱟᱜᱼᱟ? ᱟᱢ ᱨᱚᱲ ᱡᱚᱠᱷᱟᱡ ᱫᱚ ᱤᱧ ᱪᱟᱞᱟᱜ ᱤᱧ ᱞᱟᱹᱭᱟ ᱢᱮ ᱛᱟᱵᱚᱱᱟ᱾ ᱛᱤᱸᱜᱩ ᱠᱮᱴᱮᱡ ᱟᱛᱮᱢ ᱨᱚᱲᱮᱫ ᱛᱟᱦᱮᱸᱫ᱾ ᱟᱨ ᱱᱤᱛᱚᱜ ᱮ, ᱦᱳᱭ, ᱪᱟᱞᱟᱜ ᱢᱮ ᱫᱚ, ᱟᱞᱚᱢ ᱵᱚᱠᱚᱨ ᱵᱚᱠᱚᱨ, ᱦᱟᱸᱰᱮ ᱠᱚᱢᱮᱢ ᱫᱟᱹᱲ ᱦᱮᱡ ᱟᱠᱟᱱᱟ᱾ ᱥᱟᱱᱮᱢ ᱤᱫᱤᱭᱟ ᱥᱮ ᱱᱚᱰᱮ ᱵᱚᱠᱚᱨ ᱵᱚᱠᱚᱨ? ᱢᱚᱪᱟ ᱫᱚ ᱨᱚᱲ ᱵᱟᱠᱷᱟᱱ᱾ ᱡᱚᱱᱚᱢ ᱟᱠᱟᱫ ᱠᱚᱣᱟ ᱥᱮ ᱵᱤᱱ ᱨᱚᱲ ᱵᱟᱠᱷᱟᱱ, ᱦᱮᱸ? ᱮᱱᱟ ᱪᱟᱞᱟᱣ ᱢᱮ, ᱢᱮᱛᱟᱢ ᱠᱟᱱᱟ, ᱠᱚᱢ ᱴᱷᱮᱱ ᱱᱚᱰᱮᱢ ᱮᱜᱮᱨᱮᱭᱟ ᱢᱟᱱᱮ, ᱦᱮᱸ? ᱟᱫᱚ ᱱᱟ ᱵᱟᱹᱧ ᱮᱜᱮᱨᱟ ᱱᱟ, ᱵᱟᱹᱧ ᱮᱜᱮᱨᱟ, ᱥᱚᱦᱟᱜᱽ ᱜᱤᱫᱽᱨᱟᱹ ᱛᱟᱢ ᱵᱟᱵᱟ, ᱦᱟᱱᱮ᱾ ᱟᱫᱚ ᱱᱟ, ᱟᱢ ᱦᱚᱸ ᱪᱟᱞᱟᱜ ᱢᱮ ᱛᱚ, ᱟᱢᱤᱡ ᱦᱚᱯᱚᱱ ᱫᱟᱠᱟ ᱟᱡᱚᱭ ᱢᱮ ᱫᱩ᱾ ᱦᱮᱸ, ᱫᱟᱠᱟ ᱢᱟᱧ ᱟᱡᱚᱭ ᱠᱟᱱ ᱫᱤᱱ ᱜᱮ᱾ ᱪᱟᱞᱟᱣ ᱢᱮ ᱢᱮᱛᱟᱢ ᱠᱟᱱᱟ, ᱵᱟᱠᱷᱟᱱ ᱧᱟᱢ ᱠᱟᱱᱟᱢ, ᱡᱚᱨᱚᱜ ᱢᱩᱴᱤ ᱢᱮᱭᱟ ᱱᱟᱢ ᱦᱟᱸᱜ᱾ ᱡᱚᱨᱚᱜ ᱢᱩᱴᱤ, ᱟᱢ ᱫᱚ ᱱᱟ ᱵᱟᱢ ᱯᱟᱲᱟᱜ ᱵᱟᱱᱟ, ᱦᱮᱸ? ᱟᱞᱚᱢ ᱮᱜᱮᱨᱟᱹᱧ ᱢᱮᱛᱟᱢ ᱠᱟᱱᱟ, ᱪᱟᱞᱟᱜ ᱠᱟᱱᱟᱢ ᱥᱮ ᱵᱟᱝ? ᱟᱢ ᱦᱚᱸᱢ ᱨᱚᱦᱮᱫ ᱮ ᱠᱟᱱ, ᱟᱢ ᱦᱚᱸᱢ ᱮᱜᱮᱨᱮᱜᱼᱟ, ᱤᱧ ᱦᱚᱸᱧ ᱮᱜᱮᱨᱮᱜᱼᱟ᱾ ᱪᱮᱫ ᱱᱟ? ᱠᱚᱢ ᱴᱷᱮᱱ ᱦᱟᱸᱰᱮᱢ ᱫᱟᱹᱲ ᱦᱤᱡᱩᱜ ᱠᱟᱱᱟ᱾ ᱱᱚᱛᱮ ᱫᱚᱢ ᱫᱟᱹᱲ ᱦᱤᱡᱩᱜ ᱠᱟᱱᱟ, ᱦᱮᱸ ᱱᱟ? ᱚᱱᱠᱟ ᱫᱚ ᱵᱮᱥ ᱵᱟᱝ ᱦᱩᱭᱩᱜ ᱠᱟᱱᱟ, ᱧᱟᱢ ᱠᱟᱱᱟᱢ ᱥᱮ ᱮᱢᱟᱢᱟ, ᱚᱱᱠᱟ ᱫᱚ ᱵᱮᱥ ᱵᱟᱝ᱾ ᱪᱟᱞᱟᱜ ᱢᱮ ᱱᱟᱧ ᱢᱮᱛᱟᱢ ᱠᱟᱱᱟ᱾ ᱱᱤᱛ ᱜᱤᱧ ᱪᱟᱞᱟᱜ ᱠᱟᱱᱟ, ᱟᱨᱦᱚᱸ ᱢᱤᱫ ᱫᱤᱱ ᱡᱩᱫᱤ ᱤᱧᱟᱹᱜ ᱦᱚᱯᱚᱱᱮᱢ ᱞᱟᱹᱭ ᱠᱟᱫᱟ ᱡᱟᱦᱟᱱᱟᱜ ᱥᱮ, ᱩᱱ ᱦᱤᱞᱳᱜ ᱮᱢ ᱵᱩᱡᱷᱟᱹᱣᱧᱟ ᱦᱟᱸᱜ, ᱵᱩᱡᱷᱟᱹᱣ? ᱟᱨᱦᱚᱸ ᱤᱱᱠᱟᱹᱱ ᱛᱩᱭᱩ ᱜᱮ ᱵᱩᱡᱷᱟᱹᱣ ᱠᱮᱭᱟᱢ᱾ ᱟᱨᱦᱚᱸ ᱜᱚᱛᱮ ᱧᱟᱢ ᱠᱟᱱᱟᱢ᱾ ᱮ ᱵᱟ, ᱛᱷᱤᱨᱚ, ᱛᱷᱤᱨᱚ, ᱵᱟᱠᱚ ᱨᱟᱜᱟ᱾ ᱩᱱᱤ ᱫᱚ ᱚᱱᱠᱟ ᱜᱮ ᱮᱜᱮᱨᱟᱭ, ᱱᱮ ᱵᱟ, ᱱᱮ ᱵᱟ᱾ ᱥᱚᱱᱟ ᱛᱤᱧ ᱫᱟᱠᱟ ᱡᱚᱢ ᱜᱚᱫ ᱢᱮ ᱟᱢ ᱫᱚ, ᱱᱮ ᱵᱟ, ᱱᱮ᱾ ᱱᱩᱠᱤᱱ ᱢᱟᱹᱜᱤᱨᱟᱢ ᱧᱮᱞ ᱠᱮᱫ ᱠᱤᱱᱟ ᱥᱮ? ᱠᱷᱟᱹᱞᱤ ᱟᱹᱠᱤᱱ ᱜᱮ ᱜᱤᱫᱽᱨᱟᱹ ᱢᱟᱠᱤᱱ ᱡᱚᱱᱢᱚ ᱠᱟᱣᱱᱟ᱾ ᱡᱚᱱᱢᱚ ᱢᱟ ᱠᱚᱢ ᱮᱡᱽ ᱨᱮᱢᱟ ᱵᱤᱱ ᱡᱚᱱᱢᱚ ᱠᱟᱣᱱᱟ, ᱡᱤᱱᱛᱤ ᱜᱤᱫᱽᱨᱟᱹ ᱡᱚᱱᱢᱚ ᱠᱟᱛᱮ ᱵᱤᱱ ᱩᱴᱟᱹ ᱟᱹᱪᱩᱨᱮᱜᱼᱟ᱾ ᱜᱤᱫᱽᱨᱟᱹ ᱦᱚᱸ ᱠᱷᱟᱹᱛᱤᱨ ᱦᱚᱸ ᱵᱟᱹᱵᱤᱱ, ᱠᱟᱛᱷᱟ ᱜᱮ ᱵᱟᱝ ᱧᱟᱯᱟᱢ ᱠᱟᱱ ᱛᱟᱹᱵᱤᱱᱟ᱾ ᱥᱟᱞᱟ ᱚᱠᱟ ᱞᱮᱠᱟᱱ ᱢᱟᱹᱡᱩ ᱠᱚ ᱡᱟᱱᱟᱢ ᱜᱤᱰᱤ ᱠᱟᱜ ᱵᱤᱱᱟ᱾ ᱤᱧ ᱨᱮᱱ ᱠᱤᱢᱤᱱ ᱛᱮᱱᱟᱜ ᱡᱩᱫᱤ ᱵᱤᱱ ᱦᱩᱭ ᱞᱮᱱᱠᱷᱟᱱ, ᱚᱱᱟ ᱢᱚᱪᱟ ᱟᱨ ᱢᱚᱪᱟ ᱨᱮᱜᱮ ᱱᱚᱣᱟ ᱴᱷᱮᱸᱜᱟ ᱛᱤᱧ ᱥᱚᱵᱚᱫ ᱠᱮᱵᱤᱱᱟ, ᱥᱟᱞᱟ ᱢᱟᱹᱡᱩ ᱵᱤᱱ ᱫᱮᱠᱷᱟᱜ ᱠᱟᱱᱟ᱾ ᱡᱮ ᱦᱟᱹᱱᱤ ᱦᱚᱸ ᱯᱩᱥᱤ ᱞᱮᱠᱟ ᱜᱮᱜᱮᱨᱤᱡ ᱞᱮᱠᱟ ᱫᱟᱹᱲ ᱦᱮᱡ ᱜᱚᱫᱚᱜ ᱠᱟᱱᱟ᱾ ᱱᱩᱭ ᱦᱚᱸ ᱯᱩᱞᱤᱥ ᱥᱮᱛᱟ᱾ ᱠᱷᱟᱹᱞᱤ ᱜᱤᱫᱽᱨᱟᱹ ᱢᱟ ᱥᱮᱬᱟᱭ ᱛᱟᱢᱟ, ᱚᱱᱟ ᱢᱟ ᱵᱟᱢ ᱩᱭᱦᱟᱹᱨᱮᱜᱼᱟ, ᱯᱟᱨᱠᱚᱢ ᱨᱮ ᱫᱩᱲᱩᱵ ᱠᱟᱛᱮ ᱢᱩᱛᱨᱩ ᱯᱟᱹᱛᱨᱩᱢ ᱫᱮᱠᱷᱟᱣᱮ ᱠᱟᱱᱟ᱾ ᱟᱨ ᱢᱤᱫ ᱫᱤᱱ ᱪᱮᱫ ᱮᱢ ᱫᱮᱠᱷᱟᱣᱟᱭᱟ? ᱜᱤᱫᱽᱨᱟᱹ ᱨᱮ ᱱᱤᱥᱩᱣᱟᱹ ᱩᱵ ᱫᱚ ᱱᱟᱛᱮ ᱯᱟᱸᱠ ᱪᱟᱵᱟᱭᱮᱱ ᱛᱟᱭᱟ᱾ ᱟᱢ ᱫᱚ ᱠᱷᱟᱹᱞᱤ ᱱᱟᱰᱮ ᱟᱨᱚ ᱠᱚᱢ ᱴᱚᱠ ᱥᱚᱢᱟᱱ ᱠᱟᱛᱮ ᱠᱷᱟᱹᱞᱤ ᱨᱚᱵᱚᱞ ᱜᱚᱫ ᱠᱟᱛᱮ ᱠᱷᱟᱹᱞᱤ ᱫᱟᱠᱟᱢ ᱟᱡᱚᱭᱟ᱾ ᱞᱟᱡᱟᱣ ᱠᱚᱢᱟ ᱵᱟᱝ ᱰᱷᱩᱠᱟᱹᱣ ᱟᱯᱮᱭᱟ᱾ ᱚᱱᱮ ᱚᱱᱟ ᱠᱷᱟᱹᱛᱤᱨ ᱱᱮᱛᱟᱨ ᱵᱟᱹᱦᱩ ᱠᱩᱲᱤ ᱫᱚ ᱴᱚᱞᱟ ᱴᱚᱞᱟ ᱥᱩᱯᱩᱨ ᱥᱩᱯᱩᱨ ᱨᱮᱱ ᱦᱚᱸ ᱵᱟᱠᱚ ᱯᱚᱴᱟᱜ᱾ ᱱᱚᱜᱼᱚᱭ ᱟᱹᱵᱤᱱ ᱜᱮ ᱜᱤᱫᱽᱨᱟᱹ ᱡᱚᱝᱟᱜ ᱵᱤᱱ, ᱟᱨᱦᱚᱸ ᱜᱤᱫᱽᱨᱟᱹ ᱡᱚᱝᱟᱜ ᱵᱤᱱ, ᱱᱚᱝᱠᱟ ᱜᱮ ᱜᱤᱫᱽᱨᱟᱹ ᱡᱚᱝᱟᱜ ᱯᱮ ᱟᱨ ᱱᱚᱝᱠᱟ ᱜᱮ ᱡᱚᱯᱚᱱ ᱯᱮ᱾ ᱟᱨ ᱢᱤᱫ ᱡᱚᱠᱷᱟ, ᱟᱨ ᱢᱤᱫ ᱡᱚᱠᱷᱟ ᱡᱩᱫᱤ ᱱᱚᱝᱠᱟ ᱡᱚᱯᱚᱢᱤᱧ ᱟᱸᱡᱚᱢ ᱟᱠᱟᱫ ᱠᱚᱣᱟ, ᱱᱚᱜᱼᱚ ᱱᱟ ᱤᱧᱟᱹᱜ ᱴᱷᱮᱸᱜᱟ ᱨᱮᱜᱮ ᱡᱷᱚᱛᱚ ᱦᱟᱨᱮᱲ ᱠᱟᱛᱮ ᱦᱟᱱᱟ ᱥᱟᱲᱟ ᱚᱱᱟ ᱜᱟᱰᱟ ᱫᱷᱟᱨᱮ ᱚᱱᱟ ᱞᱟᱴᱟ ᱥᱮᱫ ᱨᱤᱧ ᱜᱤᱰᱤ ᱦᱚᱴᱚ ᱠᱟᱜ ᱠᱚᱣᱟ᱾ ᱟᱨ ᱢᱤᱫ ᱡᱚᱠᱷᱟ ᱯᱟᱲᱟᱣ ᱞᱮᱱ ᱯᱮ, ᱱᱚᱝᱠᱟ ᱜᱮ ᱡᱩᱫᱤ ᱤᱧ ᱥᱟᱢᱟᱝ ᱨᱮᱯᱮ ᱡᱚᱯᱚᱢ ᱱᱟ, ᱡᱷᱚᱛᱚ ᱠᱷᱟᱹᱞᱤ ᱦᱩ ᱦᱩ ᱤᱧ ᱮᱢᱟ ᱯᱮᱭᱟ ᱥᱮ᱾ ᱛᱚ ᱵᱚᱛᱚᱨ ᱡᱟᱞᱟ ᱫᱚ ᱵᱟᱹᱱᱩᱜ ᱛᱟᱯᱮᱭᱟ᱾ ᱛᱷᱚᱲᱟ ᱫᱚᱠᱛᱟ ᱦᱚᱸ ᱟᱹᱰᱤ ᱠᱚᱢ ᱧᱚᱜ ᱜᱤᱧ ᱧᱟᱢ ᱠᱮᱫ ᱮᱸᱜᱟᱛᱮ᱾ ᱫᱚᱠᱛᱟ ᱢᱟ ᱤᱧ ᱥᱩᱢᱩᱝ ᱜᱤᱧ ᱡᱚᱢᱟ᱾ ᱯᱟᱞᱮ ᱟᱞᱮ ᱨᱮᱱ ᱜᱤᱫᱽᱨᱟᱹ ᱠᱚᱠᱚ ᱯᱚᱠᱚᱴ ᱮᱱᱟ ᱱᱮᱛᱟᱨ ᱫᱚ ᱮᱸᱜᱟᱛᱮ᱾ ᱱᱮᱛᱟᱨ ᱵᱟᱭ ᱞᱟᱹᱭᱚᱜ ᱠᱟᱱᱟ᱾ ᱡᱮ ᱪᱩᱱ ᱦᱚᱸ ᱦᱚᱞᱟ ᱜᱤᱧ ᱟᱹᱜᱩ ᱞᱮᱫ ᱢᱟᱥᱮ, ᱚᱱᱟ ᱦᱚᱸ ᱱᱤᱛᱚᱜ ᱠᱷᱟᱭᱚᱜ ᱠᱷᱟᱭᱚᱜ ᱠᱚ ᱡᱚᱢ ᱪᱟᱵᱟ ᱟᱠᱟᱫᱟ᱾ ᱚᱠᱚᱭ ᱠᱚ ᱚᱱᱠᱟ ᱠᱚ ᱯᱚᱦᱚᱴ ᱮᱱᱟ, ᱟᱨ ᱤᱧ ᱚᱲᱟᱜ ᱢᱟ ᱚᱱᱠᱟ ᱦᱚᱸ ᱪᱤᱞᱤ ᱦᱚᱸ ᱵᱟᱠᱚ ᱦᱤᱡᱩᱜᱼᱟ᱾ ᱱᱮᱛᱟᱨ ᱪᱤᱞᱤ ᱠᱚᱠᱚ ᱡᱚᱢᱮᱫ ᱥᱮ ᱪᱩᱴᱤᱭᱟᱹ ᱠᱚ ᱥᱮ ᱯᱩᱥᱤ ᱠᱚᱠᱚ ᱡᱚᱢᱮᱫ, ᱱᱮᱛᱟᱨ ᱫᱚ ᱡᱚᱛᱚ ᱠᱚ ᱯᱚᱦᱚᱴ ᱪᱟᱵᱟᱭᱮᱫ᱾ ᱡᱟᱦᱟᱸ ᱨᱮ ᱜᱤᱫᱽᱨᱟᱹ ᱠᱚ ᱡᱚᱢᱮᱫ ᱪᱮᱫ ᱪᱚ, ᱵᱟᱠᱷᱟᱱ ᱫᱚ ᱵᱟᱭ ᱪᱟᱵᱟᱜᱼᱟ᱾ ᱮᱭ, ᱮᱭ, ᱵᱟᱹᱵᱩ᱾ ᱦᱮᱸ? ᱫᱮᱞᱟ, ᱫᱮᱞᱟ, ᱦᱮᱡ ᱞᱮᱱ ᱥᱮ ᱱᱚᱰᱮ᱾ ᱪᱮᱫ? ᱦᱮᱡ ᱞᱮᱱ ᱜᱮ᱾ ᱤᱧ ᱫᱚ ᱟᱞᱮ ᱚᱲᱟᱜ ᱛᱤᱧ ᱪᱟᱞᱟᱜ ᱠᱟᱱᱟ᱾ ᱱᱚᱰᱮ, ᱱᱚᱰᱮ, ᱛᱤᱸᱜᱩ ᱞᱮᱢ, ᱛᱤᱸᱜᱩ ᱞᱮᱢ᱾ ᱦᱮᱸ? ᱤᱧ ᱫᱚ ᱟᱞᱮ ᱚᱲᱟᱜ ᱛᱤᱧ ᱪᱟᱞᱟᱜ ᱠᱟᱱ ᱫᱚ᱾ ᱚᱠᱟ ᱥᱮᱫ ᱪᱟᱞᱟᱜ? ᱮᱭ, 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 ᱵᱟᱹᱵᱩ᱾ ᱱᱚᱰᱮ, ᱱᱚᱰᱮ, ᱟᱹᱵᱤᱱ ᱵᱟᱱᱟ ᱦᱚᱲ ᱛᱤᱸᱜᱩ ᱞᱮᱵᱤᱱ᱾ ᱦᱮᱸ? ᱱᱚᱰᱮ ᱛᱤᱸᱜᱩ ᱞᱮᱵᱤᱱ, ᱱᱚᱰᱮ᱾ ᱱᱚᱰᱮ? ᱦᱚᱸ, ᱢᱟᱧ ᱛᱤᱸᱜᱩᱭᱮᱱᱟ᱾ ᱤᱧᱟᱹᱜ ᱥᱟᱭᱠᱮᱞ ᱫᱚ ᱟᱞᱚᱢ ᱥᱟᱵᱟ, ᱟᱢ ᱫᱚ ᱚᱱᱛᱮ ᱨᱮ ᱛᱤᱸᱜᱩᱱ ᱢᱮ, ᱚᱱᱟ ᱩᱞ ᱵᱩᱴᱟᱹ ᱥᱮᱫ ᱨᱮ᱾ ᱱᱟ, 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 ᱫᱩᱲᱩᱵ ᱛᱷᱤᱨᱚᱜ ᱢᱮ ᱱᱚᱰᱮ᱾ ᱤᱧᱟᱹᱜ ᱥᱟᱭᱠᱮᱞᱮ ᱥᱟᱵᱮᱜᱼᱟ᱾ ᱤᱧ ᱠᱚ ᱠᱤᱨᱤᱧ ᱠᱟᱣᱫᱤᱧᱟ ᱱᱚᱣᱟ ᱥᱟᱭᱠᱮᱞ᱾ ᱱᱚᱰᱮ, ᱚᱸᱰᱮ ᱥᱟᱭᱠᱮᱞ ᱛᱤᱸᱜᱩᱭ ᱛᱮ ᱱᱚᱰᱮ ᱟᱢ ᱫᱩᱲᱩᱵ ᱢᱮᱥᱮ, ᱱᱚᱰᱮ ᱫᱩᱲᱩᱵ ᱢᱮ᱾ ᱪᱮᱫ ᱮᱢ ᱠᱩᱞᱤᱭᱮᱫ ᱞᱤᱧᱟ ᱟᱢ ᱦᱟᱲᱟᱢ ᱫᱚ? ᱚᱸᱰᱮ ᱛᱤᱸᱜᱩᱭ ᱢᱮ᱾ ᱤᱧ ᱫᱚ ᱵᱟᱝ ᱛᱤᱸᱜᱩᱱ ᱠᱟᱱ ᱛᱤᱧᱟᱹ᱾ ᱦᱮᱸ, ᱚᱸᱰᱮ ᱪᱮᱫ ᱮᱢ ᱛᱤᱸᱜᱩᱭᱮᱫᱼᱟ ᱟᱢ ᱦᱟᱲᱟᱢ? ᱪᱮᱫ ᱠᱷᱟᱹᱛᱤᱨᱮᱢ ᱛᱤᱸᱜᱩ ᱦᱚᱪᱚ ᱠᱮᱫ ᱞᱤᱧᱟ? ᱛᱤᱸᱜᱩ ᱦᱚᱪᱚ ᱠᱟᱜ ᱢᱮ, ᱵᱩᱡᱷᱟᱹᱣ? ᱦᱮᱸ᱾ ᱟᱹᱵᱤᱱ ᱫᱚᱠᱛᱟ ᱵᱤᱱ ᱡᱚᱢᱮᱜᱼᱟ ᱥᱮ ᱵᱟᱝ? ᱫᱚᱠᱛᱟ ᱠᱚᱫᱚ ᱤᱧ ᱫᱚ ᱵᱟᱹᱧ ᱡᱚᱢᱮᱜᱼᱟ᱾ ᱦᱮᱸ? ᱤᱧ ᱫᱚ ᱥᱚᱯᱷᱚᱞᱤᱧ ᱡᱚᱢᱮᱜᱼᱟ᱾ ᱥᱚᱯᱷᱚᱞ? ᱦᱮᱸ, ᱟᱢ ᱡᱮ ᱵᱟᱹᱵᱩ? ᱤᱧ ᱫᱚ ᱵᱟᱹᱧ ᱡᱚᱢᱟ, ᱤᱧ ᱦᱚᱸ ᱵᱟᱝ᱾ ᱤᱧ ᱦᱚᱸ ᱟᱫᱚ ᱵᱟᱝ᱾ ᱚᱠᱚᱭ ᱥᱟᱞᱟ ᱤᱧᱟᱹᱜ ᱚᱲᱟᱜ ᱨᱮᱱᱟᱜ ᱫᱚᱠᱛᱟ ᱫᱚᱭ ᱤᱫᱤ ᱪᱟᱵᱟᱭᱮᱫ? ᱩᱱᱤ ᱫᱚ ᱟᱯᱮᱭᱤᱡ ᱜᱤᱫᱽᱨᱟᱹ? ᱦᱮᱸ? ᱟᱯᱮᱭᱤᱡ ᱜᱤᱫᱽᱨᱟᱹ? ᱩᱱᱤ ᱡᱚᱢᱮᱜᱼᱟ ᱥᱮ ᱪᱮᱫ? ᱦᱳᱭ᱾ ᱟᱫᱚ ᱚᱠᱚᱭ ᱪᱮᱫ ᱟᱫᱮ? ᱦᱚᱞᱟᱧ ᱧᱮᱞ ᱞᱮᱫᱟ, ᱩᱱᱤ ᱜᱮ ᱜᱩᱸᱰᱟᱹ᱾ ᱤᱧ ᱫᱚ ᱵᱟᱹᱧ ᱧᱮᱞ ᱠᱟᱫᱮᱭᱟ᱾ ᱟᱯᱮ ᱥᱟᱶ ᱡᱚᱛᱚ ᱥᱟᱵ ᱥᱚᱸᱜᱟ ᱠᱟᱛᱮ ᱴᱷᱚᱜ ᱴᱷᱚᱜ ᱤᱧ ᱮᱢᱟ ᱯᱮᱭᱟ ᱥᱮ᱾ ᱛᱤᱱᱟᱹᱜ ᱦᱟᱨᱠᱮᱛ ᱥᱟᱥᱮᱛ ᱠᱟᱛᱮ ᱫᱚᱠᱛᱟᱧ ᱟᱹᱜᱩ ᱡᱚᱝᱟᱜ ᱠᱟᱱᱟ᱾ ᱤᱧ ᱫᱚ ᱛᱤᱥ ᱦᱚᱸ ᱵᱟᱹᱧ ᱡᱚᱢ ᱵᱟᱲᱟ ᱠᱟᱜᱼᱟ ᱟᱯᱮᱭᱟᱜ ᱫᱚ᱾ ᱪᱮᱫ ᱦᱚᱸ ᱵᱟᱹᱧ ᱥᱟᱵ ᱛᱟᱯᱮᱭᱟ᱾ ᱢᱩᱪᱷᱟᱹ ᱢᱩᱪᱷᱟᱹ ᱤᱧ ᱚᱲᱟᱜ ᱨᱮ ᱟᱞᱚᱯᱮ ᱵᱷᱩᱞ, ᱟᱞᱚᱯᱮ ᱞᱟᱹᱭᱟ ᱯᱮ ᱠᱟᱹᱱᱟᱹᱧ, ᱵᱟᱠᱷᱟᱱ ᱟᱹᱰᱤ ᱡᱳᱨᱤᱧ ᱨᱟᱹᱜᱤ ᱤᱧ ᱦᱟᱲᱟᱢ᱾ ᱴᱷᱤᱠ ᱜᱮᱭᱟ, ᱵᱩᱡᱷᱟᱹᱣ ᱠᱮᱜᱼᱟ ᱵᱤᱱ ᱛᱚ? ᱟᱪᱪᱷᱟ, ᱚᱱᱟ ᱠᱟᱛᱷᱟ ᱪᱷᱟᱰᱚ᱾ ᱟᱪᱪᱷᱟ, ᱚᱞᱚᱜ ᱠᱚ ᱥᱮᱫ ᱵᱤᱱ ᱫᱩᱲᱩᱵ ᱵᱟᱲᱟᱜ ᱠᱟᱱᱟ ᱥᱮ ᱵᱟᱝ, ᱞᱟᱹᱭ ᱵᱤᱱ ᱥᱮ? ᱚᱞᱚᱜ? ᱚᱞᱚᱜ ᱤᱧ ᱪᱟᱞᱟᱣ ᱞᱮᱱᱟ, ᱦᱟᱱᱟ ᱫᱷᱟᱣ ᱤᱧ ᱪᱟᱞᱟᱣ ᱞᱮᱱᱟ, 4 ᱪᱟᱸᱫᱚ ᱢᱟᱲᱟᱝ ᱨᱮ᱾ ᱵᱩᱦᱤ ᱯᱟᱲᱦᱟᱣ ᱠᱚᱢ ᱵᱟᱲᱟᱭᱟ ᱥᱮ ᱵᱟᱝ? ᱦᱚᱸ, ᱡᱚᱛᱚᱱ ᱵᱩᱦᱤ ᱜᱤᱧ ᱯᱟᱲᱦᱟᱣ ᱫᱟᱲᱮᱭᱟᱜᱼᱟ᱾ ᱡᱚᱛᱚ ᱵᱩᱦᱤ ᱜᱮ? ᱡᱚᱛᱚ ᱵᱩᱦᱤ᱾ ᱟᱪᱪᱷᱟ ᱵᱟᱹᱵᱩ, ᱟᱢ ᱫᱚᱭᱟ? ᱤᱧ ᱢᱟ ᱞᱚᱠᱰᱟᱣᱩᱱ ᱠᱷᱚᱱ ᱤᱧ ᱫᱚᱧ ᱵᱷᱟᱜᱟᱣ ᱠᱟᱱᱟ, ᱤᱧ ᱫᱚ ᱵᱟᱨ ᱵᱟᱹᱧ ᱚᱞᱚᱜ ᱠᱟᱱᱟ᱾ ᱯᱩᱨᱟ ᱵᱷᱟᱹᱴᱩᱣᱟᱹ ᱥᱟᱞᱟ᱾ ᱩᱱᱤ ᱢᱟ ᱦᱟᱯᱟᱢ ᱧᱮᱞᱮᱫ ᱛᱤᱧᱟᱹ ᱥᱮ ᱵᱟᱹᱧ ᱯᱟᱲᱦᱟᱜ ᱠᱟᱱᱟ ᱞᱚᱠᱰᱟᱣᱩᱱ ᱨᱮ? ᱟᱢ ᱫᱚ ᱪᱮᱫ ᱠᱮᱪᱩᱯ ᱠᱚᱠᱚ ᱞᱚᱠᱰᱟᱣᱩᱱ ᱠᱮᱫ ᱛᱟᱢᱟ ᱥᱮ ᱪᱮᱫ ᱭᱟ? ᱥᱚᱨᱠᱟᱨ ᱠᱚᱫᱚ? ᱱᱩᱭ ᱫᱚ ᱵᱟᱭ ᱚᱞᱚᱜ ᱟᱭ, ᱞᱟᱹᱭ ᱠᱮᱜᱼᱟᱭ᱾ ᱡᱚᱨᱮ ᱜᱟᱰᱮ ᱥᱟᱞᱟ, ᱜᱟᱰ ᱜᱟᱰᱮᱢ ᱡᱚᱨᱮᱭᱟ᱾ ᱚᱱᱟ ᱫᱚ ᱚᱞᱚᱜ ᱵᱤᱫᱟᱹᱞ ᱠᱷᱟᱱ ᱫᱚ ᱞᱟᱹᱭᱮᱜᱼᱟ ᱦᱟᱸᱰᱮ ᱞᱚᱠᱰᱟᱣᱩᱱ ᱴᱮᱠᱰᱟᱣᱩᱱ᱾ ᱥᱚᱵᱚᱜ ᱢᱮ ᱚᱱᱟ᱾ ᱟᱪᱪᱷᱟ ᱵᱟᱹᱵᱩ, ᱟᱢ ᱢᱟ ᱚᱞ ᱯᱟᱲᱦᱟᱣ ᱟᱠᱟᱱ ᱜᱮᱭᱟ᱾ ᱟᱪᱪᱷᱟ, ᱛᱤᱞᱠᱟᱹ ᱵᱟᱵᱟᱢ ᱪᱤᱱᱦᱟᱹᱣ ᱠᱟᱫᱮᱭᱟ? ᱛᱤᱞᱠᱟᱹ ᱵᱟᱵᱟ? ᱦᱮᱸ? ᱦᱮᱸ᱾ ᱦᱮᱸ? ᱦᱮᱸ᱾ ᱪᱤᱞᱤ ᱠᱟᱱᱟᱭ ᱢᱟᱥᱮ? ᱦᱮᱸ? ᱢᱟᱱᱮ, ᱛᱤᱞᱠᱟᱹ ᱵᱟᱵᱟ ᱫᱚ ᱚᱠᱚᱭ ᱠᱟᱱᱟᱭ? ᱧᱮᱞ ᱟᱠᱟᱫᱮᱭᱟᱢ ᱛᱚ? ᱚᱠᱚᱭ ᱠᱟᱱᱟᱭ? ᱦᱮᱸ? ᱦᱚᱧ ᱵᱟᱰᱟᱭ ᱜᱮᱭᱟ᱾ ᱟᱪᱪᱷᱟ, ᱦᱮᱸ᱾ ᱟᱪᱪᱷᱟ, ᱟᱵᱚ ᱤᱝᱨᱮᱡᱽ ᱥᱟᱞᱟᱜ ᱪᱮᱫ ᱠᱷᱟᱹᱛᱤᱨ ᱮ ᱛᱟᱯᱟᱢ ᱞᱮᱱᱟ? ᱢᱟᱥᱮ, ᱢᱟᱥᱮ ᱞᱟᱹᱭ ᱜᱚᱫ ᱠᱟᱜ ᱢᱮᱥᱮ ᱢᱤᱫ ᱪᱮᱫ ᱠᱷᱟᱹᱛᱤᱨ ᱮ ᱛᱟᱯᱟᱢ ᱞᱮᱱᱟ? ᱦᱮᱸ? ᱤᱱ ᱦᱤᱞᱳᱜ ᱫᱚᱧ ᱡᱟᱹᱯᱤᱫ ᱞᱮᱜᱼᱟ᱾ ᱡᱟᱹᱯᱤᱫ ᱞᱮᱱᱟᱢ ᱥᱮ ᱟᱢ? ᱠᱷᱟᱹᱯᱟᱹᱨᱤ ᱛᱮᱧ ᱟᱸᱡᱚᱢ ᱞᱮᱫ ᱠᱚᱣᱟ᱾ ᱡᱟᱹᱯᱤᱫ ᱠᱮᱜᱼᱟ᱾ ᱡᱟᱹᱯᱤᱫ ᱞᱮᱜᱼᱟ ᱩᱱᱤ, ᱤᱧ ᱢᱟᱨᱟᱝ ᱵᱟ ᱛᱤᱞᱠᱟᱹ, ᱩᱱᱤ ᱟᱹᱰᱤ ᱡᱳᱨᱮ ᱨᱟᱹᱜᱤᱭᱟ᱾ ᱩᱱᱤ ᱫᱚ ᱠᱷᱟᱹᱯᱟᱹᱨᱤ ᱟᱭ ᱠᱷᱟᱹᱞᱤ᱾ ᱚᱱᱟ ᱠᱷᱟᱹᱯᱟᱹᱨᱤ ᱡᱚᱠᱷᱚᱱ ᱤᱧ ᱟᱸᱡᱚᱢ ᱠᱟᱛᱮ ᱤᱧ ᱡᱟᱹᱯᱤᱫ ᱠᱮᱜᱼᱟ᱾ ᱛᱤᱞᱠᱟᱹ ᱵᱟᱵᱟ ᱫᱚᱢ ᱧᱮᱞ ᱟᱠᱟᱫᱮᱭᱟᱢ ᱞᱟᱹᱭᱮᱜᱼᱟ? ᱦᱳᱭ, ᱤᱧ ᱢᱟᱨᱟᱝ ᱵᱟ᱾ ᱦᱮᱸ? ᱤᱧ ᱢᱟᱨᱟᱝ ᱵᱟ᱾ ᱥᱟᱵ ᱚᱱᱟ ᱴᱷᱮᱸᱜᱟᱢ ᱧᱮᱞᱮᱫ ᱛᱤᱧᱟᱹ ᱥᱮ? ᱩᱱᱤ ᱛᱤᱞᱠᱟᱹ ᱵᱟᱵᱟᱣᱟᱜ ᱠᱟᱛᱷᱟ ᱫᱚ ᱵᱟᱹᱧ ᱠᱩᱞᱤᱭᱮᱫ ᱢᱮᱭᱟ᱾ ᱟᱫᱚ? ᱤᱝᱨᱮᱡᱽ ᱥᱟᱞᱟᱜ ᱚᱠᱚᱭ ᱟᱵᱚ ᱢᱟᱱᱮ ᱫᱤᱥᱚᱢ ᱞᱟᱹᱜᱤᱫ ᱞᱟᱹᱲᱦᱟᱹᱭ ᱞᱮᱱᱟ ᱯᱟᱹᱦᱤᱞ, ᱩᱱᱤ ᱟᱢ ᱫᱚ ᱵᱩᱦᱤ ᱠᱚᱫᱚ ᱵᱟᱢ ᱯᱟᱲᱦᱟᱜ ᱠᱟᱱᱟ ᱤᱧ ᱫᱚ ᱥᱮ? ᱞᱟᱹᱭ ᱵᱩᱦᱤᱧ ᱯᱟᱲᱦᱟᱜ ᱠᱟᱱᱟ᱾ ᱯᱮᱲᱟ ᱦᱤᱨᱤ ᱪᱮᱫ ᱪᱚᱝ ᱤᱧ ᱪᱟᱞᱟᱣ ᱞᱮᱱᱟ᱾ ᱟᱢ ᱫᱚ ᱪᱮᱫ ᱮᱢ ᱯᱟᱲᱦᱟᱜ ᱠᱟᱱᱟ, ᱯᱚᱞᱟ ᱵᱷᱟᱹᱴᱩᱣᱟᱹ ᱥᱟᱞᱟ? ᱦᱮᱸ, ᱯᱚᱞᱟ ᱵᱷᱟᱹᱴᱩᱣᱟᱹ, ᱟᱢ ᱢᱤᱫᱴᱮᱱ ᱤᱭᱟᱹᱧ ᱠᱩᱞᱤᱭᱮᱫ ᱢᱮᱭᱟ, ᱵᱩᱡᱷᱟᱹᱣ ᱠᱮᱜᱼᱟᱢ? ᱢᱟ ᱠᱩᱞᱤᱧ ᱢᱮ ᱢᱟ᱾ ᱞᱟᱹᱭᱟᱢ ᱛᱚ, ᱯᱩᱨᱟᱹ ᱜᱩᱴᱮ ᱜᱩᱴᱤ ᱞᱟᱹᱭᱟᱹᱧ ᱢᱮ, ᱵᱩᱡᱷᱟᱹᱣ? ᱞᱟᱹᱭᱟᱢᱟᱹᱧ᱾ ᱟᱪᱪᱷᱟ, ᱩᱱᱤ ᱪᱚᱥᱢᱟ ᱦᱟᱲᱟᱢ ᱢᱟ, ᱴᱟᱠᱞᱮ ᱦᱟᱲᱟᱢ, ᱢᱚᱦᱟᱛᱢᱟ ᱜᱟᱱᱫᱷᱤ ᱦᱟᱲᱟᱢ, ᱚᱠᱚᱭ ᱴᱷᱩ ᱜᱚᱡ ᱞᱮᱫᱮ? ᱩᱱᱤ ᱯᱩᱭᱥᱟᱹ ᱨᱮ ᱢᱮᱱᱟᱭ ᱫᱚ᱾ ᱯᱩᱭᱥᱟᱹ? ᱵᱩᱡᱷᱟᱹᱣ? ᱯᱩᱭᱥᱟᱹ ᱢᱟ ᱫᱤᱱ ᱜᱮᱢ ᱠᱷᱚᱡᱮᱜᱼᱟ, ᱧᱮᱞ ᱚᱠᱟᱨᱮ ᱟᱠᱟᱫᱟᱹᱧ ᱯᱩᱭᱥᱟᱹ ᱨᱮ ᱟᱹᱞᱤ ᱢᱮᱱᱟᱭᱟ᱾ ᱠᱤᱨᱤᱧ ᱪᱮᱫ ᱠᱤᱨᱤᱧ? ᱦᱮᱸ? ᱧᱮᱞ ᱟᱠᱟᱫᱟᱹᱧ, ᱯᱩᱭᱥᱟᱹ ᱩᱱᱤ ᱨᱮ ᱚᱠᱚᱭ ᱢᱮᱱᱟᱭᱟ᱾ ᱴᱷᱩ ᱜᱚᱡ ᱞᱮᱫᱮᱭᱟ, ᱞᱟᱹᱭ ᱢᱮᱥᱮ? ᱤᱧ ᱫᱚ ᱵᱟᱝ, ᱱᱩᱭ ᱴᱷᱮᱡ ᱜᱮ ᱵᱟᱱᱫᱩᱠ ᱢᱮᱱᱟᱜᱼᱟ, ᱩᱱᱤ ᱠᱚ ᱜᱚᱡ ᱤᱧ ᱫᱚ ᱵᱟᱹᱧ ᱴᱷᱩ ᱵᱟᱲᱟ ᱠᱟᱜᱼᱟ, ᱤᱧ ᱫᱚ ᱠᱤᱨᱤᱧ ᱛᱮᱫ ᱠᱚ ᱠᱤᱨᱤᱧ ᱠᱟᱣᱫᱤᱧᱟ, ᱤᱧ ᱵᱟᱹᱧ ᱴᱷᱩ ᱜᱚᱡ ᱠᱟᱫᱮᱭᱟ᱾ ᱯᱚᱞᱟ ᱵᱷᱟᱹᱴᱩᱣᱟᱹ ᱥᱮ ᱤᱧ ᱫᱚ ᱵᱟᱹᱧ ᱜᱚᱡ ᱠᱟᱫᱮᱭᱟ᱾ ᱱᱩᱭ ᱜᱮ ᱴᱷᱩ ᱠᱟᱭᱟᱭ᱾ ᱵᱟᱱᱫᱩᱠ ᱦᱚᱸ, ᱟᱡ ᱴᱷᱮᱡ ᱜᱮ ᱢᱮᱱᱟᱜᱼᱟ ᱵᱟᱱᱫᱩᱠ ᱦᱚᱸ᱾ ᱦᱮᱸ? ᱟᱡ ᱴᱷᱮᱡ ᱜᱮ ᱢᱮᱱᱟᱜᱼᱟ ᱵᱟᱱᱫᱩᱠ᱾ ᱟᱡ ᱴᱷᱮᱱ ᱜᱮ ᱢᱮᱱᱟᱜᱼᱟ᱾ ᱤᱧ ᱫᱚ ᱵᱟᱹᱧ ᱴᱷᱩ ᱠᱟᱫᱮᱭᱟ, ᱥᱟᱹᱨᱤᱧ ᱞᱟᱹᱭᱮᱜᱼᱟ᱾ ᱟᱢ ᱫᱚ ᱵᱟᱢ ᱴᱷᱩ ᱜᱚᱡ ᱠᱟᱫᱮᱭᱟ? ᱤᱧ ᱫᱚ ᱵᱟᱹᱧ ᱴᱷᱩ ᱠᱟᱫᱮᱭᱟ᱾ ᱤᱧ ᱴᱷᱩ ᱵᱤᱱ ᱫᱚᱥᱤᱧ ᱠᱟᱱᱟ, ᱯᱩᱞᱤᱥ ᱠᱷᱚᱡ ᱦᱚᱦᱚ ᱠᱟᱛᱮᱫ ᱦᱟᱸᱜ ᱵᱤᱱ ᱡᱤᱦᱚᱞ ᱦᱚᱪᱚᱭᱤᱧᱟ᱾ ᱦᱮᱸ? ᱫᱩᱲᱩᱵ ᱢᱮ᱾ ᱪᱮᱫ? ᱦᱮᱸ? ᱱᱚᱰᱮ ᱫᱩᱲᱩᱵ ᱵᱤᱱ ᱞᱟᱹᱭᱟ ᱵᱤᱱ ᱠᱟᱱᱟ᱾ ᱟᱹᱵᱤᱱ ᱥᱟᱞᱟ ᱥᱩᱫᱷᱩ ᱜᱮ ᱚᱱᱟ ᱠᱷᱟᱹᱛᱤᱨ ᱜᱮ ᱥᱟᱞᱟ ᱟᱹᱵᱤᱱ ᱨᱮᱱ ᱡᱟᱱᱟᱢ ᱟᱭᱳ ᱚᱠᱟ ᱞᱮᱠᱟ, ᱟᱹᱵᱤᱱ ᱦᱚᱸ ᱤᱱᱠᱟᱹ ᱜᱮ ᱯᱟᱜᱽᱞᱟ᱾ ᱪᱮᱫ? ᱢᱟᱥᱮ ᱚᱠᱟ ᱞᱮᱠᱟ ᱟᱹᱵᱤᱱ ᱠᱷᱟᱹᱞᱤᱱᱟᱜ ᱜᱮᱭᱟ ᱠᱚ ᱡᱚᱱᱢᱚ ᱜᱤᱰᱤ ᱠᱟᱜ ᱵᱤᱱᱟ ᱢᱟᱥᱮ? ᱠᱷᱟᱹᱞᱤᱱᱟᱜ? ᱟᱢ ᱟᱭᱳ ᱛᱤᱠᱤᱱ ᱚᱠᱟ ᱞᱮᱠᱟ ᱞᱮᱞᱦᱟ, ᱟᱹᱵᱤᱱ ᱦᱚᱸ ᱤᱱᱠᱟᱹ ᱜᱮ ᱵᱚᱠᱟ᱾ ᱵᱚᱠᱟ, ᱵᱚᱠᱟᱢ ᱫᱚᱥ ᱠᱤᱫᱤᱧᱟ᱾ ᱟᱢ ᱦᱟᱲᱟᱢ, ᱟᱢ ᱦᱟᱲᱟᱢ ᱵᱚᱠᱟᱢ ᱫᱚᱥᱤᱧ ᱠᱟᱱᱟ᱾ ᱵᱚᱠᱟ, ᱵᱚᱠᱟ᱾ ᱦᱟᱲᱟᱢ ᱦᱚᱸ ᱧᱮᱞ ᱠᱟᱛᱮ ᱫᱷᱚᱢᱠᱟᱣ ᱠᱟᱱ᱾ ᱟᱢ ᱪᱮᱫ ᱵᱟᱯᱟ ᱨᱮ᱾ ᱢᱟᱥᱮ ᱵᱮᱥ ᱤᱭᱟᱹ ᱦᱟᱱᱮ ᱠᱷᱟᱹᱞᱤ ᱫᱚ ᱦᱟᱲᱟᱢ ᱦᱚᱲ ᱧᱮᱞ ᱠᱟᱛᱮ ᱠᱤᱱ ᱜᱚᱦᱚᱲ ᱩᱛᱟᱹᱨ ᱜᱚᱫ ᱠᱮᱫ ᱯᱚᱞᱟ ᱵᱷᱟᱹᱪᱩᱣᱟᱹ᱾ ᱪᱟᱸᱫᱚ ᱚᱞᱚᱜ ᱠᱚᱫᱚ ᱵᱟᱝ ᱩᱥᱩᱨᱚᱜ ᱵᱤᱱᱟ᱾ ᱦᱟᱸᱰᱮ ᱫᱚ ᱦᱚᱲ ᱴᱷᱮᱱ ᱚᱱᱟ ᱴᱷᱮᱞᱟᱣ ᱞᱚᱴᱚ ᱠᱚᱫᱚ ᱠᱚᱢ ᱫᱟᱲᱮ ᱜᱚᱦᱚᱲᱚᱜ ᱠᱟᱱ ᱛᱟᱹᱵᱤᱱᱟ ᱟᱹᱵᱤᱱᱟᱜ ᱫᱚ᱾ ᱟᱹᱵᱤᱱ ᱵᱟᱫᱟᱞ ᱛᱮ ᱡᱩᱫᱤ ᱟᱢ ᱟᱭᱳ ᱛᱤᱠᱤᱱ ᱡᱩᱫᱤ ᱥᱩᱠᱨᱤ ᱦᱚᱯᱚᱱ ᱛᱮᱱᱟᱜ ᱠᱤᱱ ᱟᱹᱥᱩᱞ ᱞᱮᱠᱤᱱ ᱠᱷᱟᱱ ᱫᱚ ᱡᱟᱦᱟᱸ ᱜᱮ ᱯᱩᱭᱥᱟᱹ ᱦᱩᱭ ᱠᱚᱜᱼᱟ᱾ ᱟᱹᱵᱤᱱ ᱟᱹᱥᱩᱞ ᱠᱟᱛᱮ ᱫᱚ ᱪᱮᱫ ᱪᱮᱫ ᱯᱷᱟᱭᱫᱟ ᱦᱚᱸ ᱵᱟᱝ ᱦᱩᱭᱩᱜᱼᱟ᱾ ᱟᱨ ᱢᱤᱫ ᱡᱚᱠᱷᱮᱡ ᱧᱟᱯᱟᱢᱟ, ᱛᱮᱦᱮᱧ ᱫᱚ ᱢᱩᱪᱷᱟᱹ ᱢᱩᱪᱷᱟᱹ ᱵᱟᱹᱧ ᱟᱲᱟᱜ ᱯᱮᱭᱟ᱾ ᱱᱚᱣᱟ ᱴᱷᱮᱸᱜᱟ ᱨᱮᱜᱮ ᱦᱟᱨᱟ ᱠᱟᱛᱮ ᱡᱚᱛᱚ ᱪᱟᱯᱟᱫ ᱜᱤᱰᱤ ᱦᱚᱴᱚ ᱠᱟᱯᱮ᱾ ᱦᱟᱲᱟᱢ ᱵᱟᱹᱵᱩ, ᱱᱩᱠᱩ ᱟᱹᱰᱤ ᱵᱟᱹᱵᱩ᱾ ᱳᱭ, ᱪᱤᱞᱤ ᱯᱮ? ᱪᱤᱞᱤ ᱯᱮ? ᱳᱭ, ᱪᱤᱞᱤ ᱯᱮ? ᱵᱟᱹᱧ ᱵᱟᱹᱜᱤᱭᱟ, ᱱᱩᱭ ᱟᱢ ᱫᱚ ᱵᱟᱹᱧ ᱵᱟᱹᱜᱤᱭᱟ᱾ ᱱᱩᱜᱼᱩ ᱱᱩᱠᱤᱱ ᱢᱮᱨᱚᱢ ᱮᱸᱜᱟ ᱯᱟᱹᱨᱤᱧ ᱮᱢᱟ ᱠᱤᱱ ᱞᱮᱜᱮ᱾ ᱦᱟᱸᱰᱮ ᱯᱮ ᱡᱩᱠᱛᱤ᱾ ᱤᱧᱟᱹᱜ ᱴᱷᱮᱸᱜᱟ ᱨᱮ ᱦᱟᱨᱟ ᱠᱟᱛᱮ ᱡᱚᱛᱚ ᱜᱟᱰᱟ ᱫᱷᱟᱨᱮ ᱥᱮᱱ ᱤᱧ ᱤᱫᱤ ᱦᱚᱴᱚ ᱠᱟᱯᱮᱭᱟ᱾ ᱮ ᱵᱟᱵᱟ, ᱟᱞᱚᱢ ᱨᱟᱜᱟ ᱱᱩᱭ᱾ ᱮ ᱵᱟᱵᱟ᱾ ᱵᱟᱭ ᱜᱟᱱᱚᱜ᱾ ᱚᱱᱟᱛᱮ ᱤᱧ ᱫᱟᱞᱮ ᱠᱟᱱᱟ ᱭᱟ᱾ ᱚᱠᱚᱭ ᱫᱟᱞ ᱠᱟᱱ ᱢᱮᱭᱟ ᱵᱟ, ᱚᱠᱟᱨᱮ? ᱱᱚᱰᱮ ᱦᱤᱡᱩᱜ ᱯᱮ, ᱡᱷᱚᱛᱚ ᱦᱤᱡᱩᱜ ᱯᱮ, ᱱᱚᱰᱮ ᱫᱟᱞᱮᱭᱟ ᱞᱟᱝ ᱦᱟᱸᱜ ᱱᱩᱱᱩ ᱪᱚ, ᱪᱚ᱾ ᱢᱟᱱᱮ ᱪᱟᱯᱟᱱ ᱠᱟᱹᱴᱤᱡ ᱱᱚᱣᱟ ᱪᱮᱫ ᱟᱹᱜᱩ ᱫᱚ ᱚᱠᱚᱭ ᱞᱟᱹᱭ ᱠᱟᱜ ᱢᱮ? ᱵᱟᱹᱧ ᱥᱮᱴᱮᱨ ᱫᱟᱲᱮᱭᱟᱭ ᱠᱟᱱ ᱫᱚ, ᱟᱡ ᱱᱚᱝᱠᱟᱭ ᱛᱷᱟᱯᱟ ᱠᱮᱫᱤᱧᱟ ᱢᱤᱫ ᱫᱷᱟᱣ, ᱱᱚᱝᱠᱟ ᱞᱟᱛᱟᱨ ᱨᱮ, ᱱᱚᱝᱠᱟ ᱛᱤᱧ ᱛᱷᱟᱯᱟᱭ ᱠᱟᱱ ᱛᱟᱦᱮᱸᱫ, ᱵᱟᱹᱧ ᱥᱮᱴᱮᱨ ᱞᱮᱫᱟ᱾ ᱟᱫᱚ ᱪᱤᱭᱟᱹᱨ ᱨᱤᱧ ᱫᱮᱡ ᱮᱱᱛᱮ ᱯᱮ ᱫᱷᱟᱣ ᱤᱧ ᱛᱷᱟᱯᱟ ᱠᱮᱫᱮ ᱛᱤᱧ ᱨᱟᱪᱟᱜ ᱠᱮᱫᱮ ᱛᱤᱧ ᱜᱮᱨ ᱠᱮᱫᱮᱭᱟ᱾ ᱢᱟᱱᱮ, ᱵᱟᱢ ᱛᱤᱭᱳᱜ ᱫᱟᱲᱮᱭᱟᱜ ᱠᱟᱱ ᱨᱮᱦᱚᱸ ᱥᱮ ᱛᱟᱯᱟᱢ ᱫᱚ ᱩᱱᱟᱹᱜ ᱜᱚᱴᱚ ᱜᱚᱲᱚᱜ ᱠᱟᱱ ᱛᱟᱢᱟ ᱵᱟᱝ? ᱩᱥᱩᱞ ᱫᱚ ᱫᱟᱲᱮᱭᱟᱜ, ᱩᱥᱩᱞ ᱡᱮᱢᱚᱱ ᱥᱤᱞᱯᱤᱧ ᱠᱚᱪᱟ ᱨᱮ ᱩᱠᱩᱱᱟᱭ᱾ ᱤᱧ ᱫᱚ ᱪᱤᱭᱟᱹᱨ ᱮ ᱟᱹᱜᱩ ᱟᱠᱟᱫ᱾ ᱟᱹᱵᱤᱱ ᱦᱟᱸᱰᱮ ᱢᱮᱨᱚᱢ ᱮᱸᱜᱟ ᱢᱤᱫᱴᱩ ᱦᱚᱸ ᱟᱹᱵᱤᱱ ᱛᱷᱤᱨᱚᱜ ᱵᱤᱱ ᱞᱟᱹᱭᱟ ᱵᱤᱱ ᱠᱟᱱᱟ᱾ ᱦᱟᱸᱰᱮ ᱵᱮᱵᱷᱟᱣ ᱜᱚᱫᱚᱜ ᱠᱟᱱᱟ ᱵᱤᱱ᱾ ᱜᱤᱫᱽᱨᱟᱹ ᱵᱤᱱ ᱟᱯᱟᱛ ᱮᱱᱟ ᱵᱤᱱ, ᱪᱮᱫᱟᱜ ᱜᱤᱫᱽᱨᱟᱹ ᱵᱤᱱ ᱵᱟᱪᱷᱟᱣᱮᱫ ᱠᱚ ᱛᱟᱵᱤᱱᱟ ᱢᱟᱥᱮ ᱞᱟᱹᱭ ᱵᱤᱱ? ᱦᱮᱸ? ᱜᱤᱫᱽᱨᱟᱹ ᱫᱚ ᱤᱧ ᱫᱚ ᱵᱟᱹᱧ ᱵᱟᱪᱷᱟᱣᱮᱫ ᱠᱟᱱ ᱛᱤᱧ, ᱤᱧ ᱫᱚ ᱥᱚᱦᱟᱜᱽ ᱵᱮᱴᱟ ᱛᱤᱧ ᱱᱚᱜᱼᱚᱭ᱾ ᱦᱮᱸ᱾ ᱤᱧ ᱵᱮᱴᱟ ᱛᱤᱧ᱾ ᱱᱩᱭ ᱨᱤᱱᱴᱤ ᱜᱮ ᱟᱢ ᱠᱚᱢ ᱢᱩᱴᱤ ᱵᱟᱱᱟ᱾ ᱢᱚᱪᱟ ᱥᱟᱢᱵᱲᱟᱣ ᱠᱟᱛᱮ ᱟᱹᱵᱤᱱ ᱜᱟᱯᱟᱞ ᱢᱟᱨᱟᱣ ᱵᱤᱱ ᱛᱟᱦᱮᱸ ᱠᱷᱚᱱᱟᱜ ᱵᱟᱝ ᱫᱤᱱ ᱜᱮ ᱥᱮᱜᱮᱱ ᱥᱮᱜᱮᱱ ᱥᱟᱞᱟᱜ ᱮᱸᱜᱟᱛ ᱚᱲᱟᱜ ᱨᱮ ᱡᱟᱹᱯᱤᱫ ᱦᱚᱸ ᱵᱟᱢ ᱫᱟᱲᱮᱭᱟᱜᱼᱟ᱾ ᱟᱢ ᱮᱸᱰᱤᱭᱟᱹ ᱢᱟᱹᱭ ᱠᱚᱢ ᱟᱫᱚ ᱦᱟᱸᱰᱮ ᱦᱚᱸ ᱟᱢ ᱠᱷᱟᱹᱞᱤ ᱜᱚᱱᱴᱷᱮ ᱨᱮ ᱚᱵᱚᱨ ᱠᱟᱫᱮ ᱛᱮ ᱠᱚᱢ ᱟᱫᱚ ᱵᱟᱞᱮ ᱯᱩᱥᱤ ᱡᱟᱞᱟᱜ ᱞᱮᱠᱟᱢ ᱱᱟᱹᱠᱤᱡ ᱜᱚᱫ ᱠᱟᱱᱟ᱾ ᱦᱮᱸ, ᱟᱢ ᱫᱚ ᱦᱚᱯᱚᱱ ᱜᱮ ᱫᱚ᱾ ᱦᱚᱯᱚᱱ ᱜᱮ ᱥᱮ ᱵᱟᱵᱟ, ᱦᱟᱲᱟᱢᱚᱜ ᱠᱟᱱᱟᱢ᱾ ᱚᱱᱟ ᱩᱵ ᱠᱚᱫᱚ ᱯᱟᱥᱴᱟ ᱵᱟᱭ ᱠᱟᱱᱟ ᱥᱮ ᱟᱢ ᱵᱟᱢ ᱴᱷᱤᱠᱟᱹ ᱫᱟᱲᱮᱭᱟᱜ ᱠᱟᱱᱟ? ᱦᱮᱸ? ᱵᱟᱹᱠᱤ ᱛᱮᱱᱟᱜ ᱠᱷᱟᱱ ᱫᱚ ᱟᱢᱟᱜ ᱩᱵ ᱠᱚᱠᱚ ᱯᱟᱜᱽᱨᱟ ᱪᱟᱵᱟ ᱠᱮᱭᱟ ᱮᱸᱜᱟᱛᱮ᱾ ᱟᱨ ᱟᱢ ᱟᱹᱰᱤ ᱢᱟ ᱨᱤᱱᱴᱤ ᱛᱮ ᱵᱷᱟᱜᱽ ᱵᱷᱟᱜᱽ ᱤᱧ ᱮᱢᱟ ᱯᱮᱭᱟ᱾ ᱦᱮᱸ? ᱱᱚᱣᱟ ᱦᱟᱲᱟᱢᱚᱜ ᱠᱟᱱ ᱫᱚ ᱵᱟᱢ ᱴᱷᱤᱠᱟᱹᱭ ᱠᱟᱱᱟ? ᱵᱚᱠᱟ ᱜᱮ ᱫᱚ᱾ ᱠᱚᱢ ᱟᱫᱚ ᱦᱟᱱᱮ ᱯᱟᱨᱠᱚᱢ ᱨᱮ ᱥᱮ ᱚᱥᱟᱨ ᱧᱚᱜ ᱫᱩᱲᱩᱵ ᱠᱟᱛᱮ ᱦᱟᱱᱮ ᱫᱟᱠᱟᱢ ᱟᱡᱚᱭ ᱠᱟᱱᱟ᱾ ᱢᱩᱫᱩ ᱯᱟᱹᱴᱞᱩᱢ ᱫᱮᱠᱷᱟᱣ ᱠᱟᱱᱟ᱾ ᱥᱮ ᱚᱞᱚᱜ ᱯᱟᱲᱦᱟᱜ ᱠᱚᱢᱟ ᱵᱟᱝ ᱩᱥᱩᱞ ᱯᱮᱭᱟ ᱥᱮ ᱵᱟᱝ? ᱟᱨ ᱢᱤᱫᱴᱟᱝ ᱠᱟᱛᱷᱟᱧ ᱠᱩᱞᱤᱭᱮᱫ ᱢᱮᱭᱟ, ᱡᱩᱫᱤ ᱵᱟᱹᱵᱤᱱ ᱞᱟᱹᱭ ᱠᱟᱜᱼᱟ, ᱛᱚ ᱵᱷᱟᱜᱽ ᱵᱷᱟᱜᱽ ᱤᱧ ᱮᱢᱟ ᱯᱮᱭᱟ᱾ ᱟᱢ ᱦᱚᱲ ᱜᱮ ᱡᱮᱞᱮᱠᱟ ᱤᱭᱟᱹ ᱠᱚᱣᱟ, ᱯᱮᱥᱟ ᱮᱸᱜᱟᱛ᱾ ᱠᱟᱛᱷᱟ ᱫᱚ ᱤᱧ ᱠᱩᱞᱤ ᱠᱤᱱᱟ ᱠᱤᱱ ᱵᱟᱹᱦᱩ ᱟᱭᱳ ᱛᱤᱠᱤᱱ ᱠᱟᱹᱴᱤᱡ ᱤᱧ ᱠᱩᱞᱤ ᱧᱚᱜ ᱠᱤᱱᱟ᱾ ᱪᱮᱫ ᱠᱟᱛᱷᱟ? ᱟᱢ ᱢᱟᱲᱟᱝ ᱤᱧ ᱠᱩᱞᱤ ᱢᱮᱭᱟ᱾ ᱜᱩᱴᱤ ᱜᱩᱴᱤᱢ ᱞᱟᱹᱭᱟᱹᱧᱟ᱾ ᱡᱩᱫᱤ ᱵᱟᱢ ᱜᱟᱱ ᱠᱷᱟᱱ ᱱᱚᱣᱟ ᱦᱟᱯᱟ ᱛᱮᱜᱮ ᱥᱚᱵᱚᱜ ᱦᱟᱨᱟ ᱜᱚᱫ ᱠᱟᱢ ᱢᱟᱲᱟᱝ ᱥᱟᱞᱟᱜ᱾ ᱢᱟ ᱱᱟ, ᱱᱤᱛᱚᱜ ᱞᱟᱹᱭ ᱢᱮ, ᱡᱚᱵᱟᱵ᱾ ᱛᱷᱤᱨᱚᱜ ᱢᱮ᱾ ᱟᱢ ᱫᱚ ᱪᱮᱫ ᱮᱢ ᱢᱚᱪᱟ ᱟᱢ ᱥᱮ? ᱜᱩᱴᱤ ᱜᱩᱴᱤᱢ ᱞᱟᱹᱭᱟ᱾ ᱞᱟᱹᱭ ᱢᱮᱥᱮ, ᱨᱟᱥᱴᱨᱚᱯᱚᱛᱤ ᱫᱚ ᱪᱤᱞᱤ ᱠᱟᱱᱟ? ᱞᱟᱹᱭ ᱜᱚᱫ ᱠᱟᱜ ᱢᱮᱥᱮ᱾ ᱦᱮᱸ? ᱳ, ᱱᱤᱭᱟᱹ ᱠᱟᱛᱷᱟ᱾ ᱨᱟᱥᱴᱨᱚᱯᱚᱛᱤ ᱫᱚ ᱦᱩᱭᱩᱜ ᱠᱟᱱᱟ ᱟᱵᱚ ᱞᱮᱠᱟᱱᱤᱡ ᱢᱟᱹᱱᱢᱤ᱾ ᱢᱟᱹᱱᱢᱤ ᱠᱟ ᱵᱚᱦᱚᱜ ᱛᱮ ᱡᱟᱝ ᱛᱮᱫ ᱠᱟᱱᱟ ᱥᱮ ᱦᱚᱲ ᱠᱟᱱ ᱜᱮ, ᱧᱩᱛᱩᱢ ᱪᱮᱫ ᱠᱟᱱ ᱛᱟᱭᱟ? ᱢᱟᱥᱮ ᱛᱚᱵᱮ ᱞᱟᱹᱭ ᱜᱚᱫ ᱠᱟᱜ ᱢᱮᱥᱮ ᱜᱩᱴᱤ ᱜᱩᱴᱤ᱾ ᱧᱩᱛᱩᱢ ᱵᱟ? ᱦᱮᱸ᱾ ᱤᱭᱟᱹ, ᱟᱡ ᱡᱚᱠᱷᱚᱱ ᱠᱚ ᱦᱚᱭᱚ ᱨᱩᱣᱟᱹᱲ ᱠᱮᱫᱮᱭᱟ, ᱟᱪᱪᱷᱟ᱾ ᱵᱟᱠᱚ ᱜᱤᱨᱟᱹ ᱠᱟᱣᱞᱮᱭᱟ᱾ ᱵᱟᱠᱚ ᱜᱤᱨᱟᱹ ᱠᱟᱣ᱾ ᱵᱟᱠᱚ ᱯᱮᱲᱟ ᱪᱮᱫ ᱪᱚ? ᱵᱟᱠᱚ ᱯᱮᱲᱟ ᱪᱮᱫ ᱪᱚᱝ ᱟᱠᱚ ᱫᱚ, ᱟᱞᱮ ᱞᱮ ᱯᱮᱲᱟ᱾ ᱦᱮᱸ᱾ ᱟᱯᱮ ᱫᱚᱯᱮ ᱯᱮᱲᱟ ᱜᱮᱭᱟ, ᱪᱤᱱᱦᱟᱹᱣ ᱠᱟᱫᱮᱭᱟ ᱵᱮᱱ ᱵᱟᱝ? ᱪᱤᱱᱦᱟᱹᱣ ᱠᱟᱫᱮᱭᱟ ᱵᱮᱱ᱾ ᱵᱷᱟᱜᱽ ᱵᱷᱟᱜᱽ ᱢᱟ ᱯᱮᱥᱟ ᱢᱚᱪᱟ ᱢᱟ ᱠᱷᱟᱹᱞᱤ ᱛᱚᱨᱠᱮ ᱪᱟᱯᱚᱲ ᱯᱮ ᱨᱩᱣᱟᱹᱲᱮᱫᱼᱟ ᱮᱸᱜᱟᱛᱮ᱾ ᱜᱟᱹᱰᱤ ᱵᱟᱯᱮ ᱯᱮᱲᱟ, ᱵᱟᱯᱮ ᱚᱠᱚᱭ ᱛᱮ ᱤᱭᱟᱹ᱾ ᱪᱮᱫ ᱛᱟᱭ ᱧᱩᱛᱩᱢ ᱛᱮ? ᱪᱮᱫ ᱛᱟᱭ ᱧᱩᱛᱩᱢ? ᱪᱮᱫ ᱛᱟᱭ ᱧᱩᱛᱩᱢ? ᱭᱟ, ᱟᱵᱚ ᱩᱱᱤ ᱫᱚ ᱵᱷᱟᱨᱚᱛ ᱨᱤᱱᱤᱡ ᱨᱟᱥᱴᱨᱚᱯᱚᱛᱤᱭᱟᱜ ᱧᱩᱛᱩᱢ ᱫᱚ ᱦᱩᱭᱩᱜ ᱠᱟᱱᱟ ᱫᱨᱚᱯᱚᱫᱤ ᱢᱩᱨᱢᱩ᱾ ᱟᱢ ᱫᱚ ᱚᱱᱟ ᱫᱚ ᱵᱟᱢ ᱵᱟᱲᱟᱭᱟ? ᱫᱨᱚᱯᱚᱫᱤ ᱢᱩᱨᱢᱩ, ᱚ, ᱫᱨᱚᱯᱚᱫᱤ᱾ ᱵᱟᱲᱟᱭ ᱜᱮᱭᱟᱹᱧ᱾ ᱢᱟᱥᱮ ᱟᱢ ᱢᱟᱹᱜᱤ ᱨᱟ, ᱦᱮᱸ, ᱟᱢ ᱢᱟᱹᱜᱤ ᱨᱟ ᱞᱟᱹᱭ ᱜᱚᱫ ᱢᱮᱥᱮ, ᱟᱵᱚ ᱫᱤᱥᱚᱢ ᱫᱚ ᱨᱮᱱᱟᱜ ᱧᱩᱛᱩᱢ ᱪᱮᱫ ᱠᱟᱱᱟ? ᱢᱟ ᱱᱟ ᱞᱟᱹᱭ ᱢᱮ, ᱢᱟ᱾ ᱟᱵᱚ ᱫᱤᱥᱚᱢ ᱫᱚ ᱟᱵᱚ ᱫᱤᱥᱚᱢ, ᱟᱵᱚ ᱫᱤᱥᱚᱢ᱾ ᱟᱵᱚ ᱫᱤᱥᱚᱢ ᱚᱠᱟᱨᱮ? ᱠᱩᱞᱤ ᱟᱵᱚ ᱫᱤᱥᱚᱢ᱾ ᱦᱮᱸ, ᱞᱟᱹᱭ ᱜᱚᱫ ᱢᱮ᱾ ᱟᱵᱚ ᱫᱤᱥᱚᱢ, ᱵᱩᱨᱩ ᱫᱤᱥᱚᱢ, ᱫᱷᱤᱨᱤ ᱫᱟᱨᱮ ᱱᱟᱹᱲᱤ ᱛᱮ ᱜᱚᱴᱟ ᱥᱟᱡᱟᱣ ᱟᱠᱟᱱᱟ᱾ ᱦᱮᱸ᱾ ᱪᱮᱬᱮ ᱪᱤᱯᱨᱩ ᱪᱮᱨᱚ ᱵᱮᱨᱚ ᱛᱮ ᱵᱩᱨᱩ ᱥᱟᱸᱜᱟ ᱰᱟᱹᱰᱤ ᱡᱷᱟᱨᱱᱟ ᱟᱸᱫᱳᱲ ᱟᱠᱟᱱᱟ᱾ ᱟᱵᱚ ᱫᱤᱥᱚᱢ, ᱵᱩᱨᱩ ᱫᱤᱥᱚᱢ᱾ ᱟᱵᱚ ᱫᱤᱥᱚᱢ ᱫᱚ ᱵᱩᱨᱩ ᱫᱤᱥᱚᱢ᱾ ᱵᱩᱨᱩ ᱫᱤᱥᱚᱢ᱾ ᱟᱪᱪᱷᱟ, ᱟᱯᱮ ᱫᱚ ᱵᱩᱨᱩ ᱫᱤᱥᱚᱢ, ᱟᱞᱮ ᱫᱚ ᱵᱤᱞᱟᱹᱛ ᱫᱤᱥᱚᱢ᱾ ᱟᱠᱚ ᱫᱚ ᱵᱤᱞᱟᱹᱛ ᱫᱤᱥᱚᱢ᱾ ᱛᱚᱵᱮ ᱟᱵᱚ ᱫᱤᱥᱚᱢ ᱨᱮᱱᱟᱜ ᱧᱩᱛᱩᱢ ᱫᱚ ᱵᱟᱨᱭᱟ, ᱢᱤᱫᱴᱟᱝ ᱵᱩᱨᱩ ᱫᱤᱥᱚᱢ, ᱢᱤᱫᱴᱟᱝ ᱵᱤᱞᱟᱹᱛ ᱫᱤᱥᱚᱢ᱾ ᱦᱳᱭ᱾ ᱱᱮ ᱠᱩᱞᱤ ᱜᱚᱫ ᱠᱮᱫᱮ ᱡᱚᱠᱷᱚᱱ ᱱᱮ ᱠᱷᱟᱹᱞᱤ ᱦᱟᱡᱟᱨ ᱡᱟᱦᱟᱸᱭ ᱠᱟᱱᱟ, ᱟᱞᱮ ᱦᱚᱸ ᱵᱤᱞᱟᱹᱛ ᱫᱤᱥᱚᱢ᱾ ᱦᱮᱸ, ᱠᱩᱞᱤ ᱡᱚᱦᱚᱜ ᱫᱚ ᱵᱟᱢ ᱞᱟᱹᱭ ᱫᱟᱲᱮᱭᱟᱜ ᱠᱟᱱᱟ᱾ ᱟᱫᱚ ᱪᱮᱫ ᱫᱤᱥᱚᱢ ᱛᱮ? ᱟᱵᱚ ᱫᱤᱥᱚᱢ ᱫᱚ᱾ ᱟᱵᱚ ᱫᱤᱥᱚᱢ ᱫᱚ ᱵᱟᱯᱮ ᱵᱟᱰᱟᱭᱟ, ᱵᱷᱟᱨᱚᱛ ᱫᱤᱥᱚᱢ ᱨᱮ? ᱥᱮ ᱟᱢ ᱫᱚ ᱚᱠᱟ ᱫᱤᱥᱚᱢ ᱨᱮᱢ ᱡᱟᱶᱟᱭ ᱟᱠᱟᱱᱟ ᱥᱮ? ᱵᱷᱟᱨᱚᱛ ᱫᱤᱥᱚᱢ᱾ ᱟᱫᱚ ᱠᱚ ᱞᱟᱹᱭ ᱫᱚ ᱵᱩᱨᱩ ᱫᱤᱥᱚᱢ, ᱵᱤᱞᱟᱹᱛ ᱫᱤᱥᱚᱢ, ᱰᱟᱹᱦᱤ ᱫᱤᱥᱚᱢ᱾ ᱤᱭᱟᱹ ᱫᱤᱥᱚᱢ, ᱱᱚᱰᱮ ᱞᱟᱹᱭ ᱢᱟ ᱵᱟᱹᱵᱤᱱ ᱫᱟᱲᱮᱭᱟᱜ ᱠᱟᱱᱟ᱾ ᱱᱮ ᱠᱩᱞᱤ ᱠᱮᱫᱮ ᱟᱞᱮ ᱞᱮ ᱟᱫᱚ ᱚᱠᱟ ᱥᱮᱫ ᱨᱮ ᱢᱮᱱᱟᱜ ᱛᱟᱢᱟ ᱵᱷᱟᱨᱚᱛ ᱫᱤᱥᱚᱢ ᱫᱚ? ᱚᱠᱟ ᱥᱮᱫ ᱨᱮ ᱢᱮᱱᱟᱜᱼᱟ? ᱵᱷᱟᱨᱚᱛ ᱫᱤᱥᱚᱢ, ᱚᱱᱟ ᱵᱚᱦᱚᱜ ᱠᱚᱞᱟᱝ ᱫᱟᱞ ᱪᱷᱤᱴᱟᱹᱣ ᱛᱟᱢᱟ᱾ ᱵᱷᱟᱨᱚᱛ ᱫᱤᱥᱚᱢ ᱚᱠᱟᱨᱮ ᱟᱢ ᱫᱚ ᱱᱤᱛᱚᱜ ᱢᱮᱱᱟᱢᱟ ᱢᱟᱥᱮ? ᱚᱠᱟᱨᱮ ᱡᱟᱶᱟᱭ ᱠᱟᱛᱮᱢ ᱜᱤᱫᱽᱨᱟᱹ ᱮᱸᱜᱟᱛ ᱮᱱᱟ, ᱚᱱᱟ ᱫᱚ ᱵᱟᱢ ᱴᱷᱤᱠᱟᱹ ᱫᱟᱲᱮᱭᱟᱜ ᱠᱟᱱᱟ᱾ ᱵᱩᱨᱩ ᱫᱤᱥᱚᱢ ᱨᱤᱧ ᱞᱟᱹᱭᱟ᱾ ᱵᱩᱨᱩ ᱫᱤᱥᱚᱢ ᱨᱮ ᱠᱩᱞᱤ ᱜᱚᱫ ᱠᱮᱫᱟ ᱟᱵᱚ ᱫᱤᱥᱚᱢ ᱪᱮᱫ? ᱟᱵᱚ ᱫᱤᱥᱚᱢ ᱵᱩᱨᱩ ᱨᱮ, ᱚᱱᱟ ᱵᱷᱟᱯᱟᱨ ᱦᱟᱨᱟ ᱠᱟᱛᱮ ᱵᱷᱟᱨᱚᱛ ᱫᱤᱥᱚᱢ ᱫᱚ ᱠᱩᱲᱡᱩᱝ ᱜᱮᱭᱟ ᱥᱮ? ᱟᱪᱪᱷᱟ, ᱤᱧ ᱢᱤᱫᱴᱟᱝ ᱤᱧ ᱞᱟᱹᱭᱟ, ᱟᱹᱰᱤ ᱡᱳᱨᱮᱢ ᱠᱩᱠᱞᱤ ᱠᱟᱱᱟ᱾ ᱟᱞᱮ ᱵᱟᱹᱵᱩ, ᱢᱟ ᱵᱟᱵᱟ ᱞᱟᱹᱭ ᱜᱚᱫ ᱠᱟᱛᱮ᱾ ᱜᱤᱫᱽᱨᱟᱹ ᱢᱟ ᱟᱭᱳ ᱴᱷᱮᱱ ᱠᱷᱚᱡ ᱠᱚ ᱡᱟᱱᱟᱢᱚᱜ ᱠᱟᱱᱟ᱾ ᱴᱷᱤᱠ ᱜᱮᱭᱟ, ᱞᱟᱹᱭ ᱜᱚᱫ ᱤᱧ ᱢᱮᱥᱮ᱾ ᱦᱟᱲᱟᱢ ᱦᱚᱲ ᱚᱠᱟ ᱨᱮᱠᱚ ᱡᱟᱱᱟᱢᱚᱜ ᱠᱟᱱᱟ? ᱦᱳᱭ, ᱥᱟᱹᱨᱤ ᱜᱮ, ᱥᱟᱹᱨᱤ᱾ ᱟᱹᱰᱤ ᱪᱟᱞᱟᱠ ᱜᱤᱫᱽᱨᱟᱹ᱾ ᱞᱟᱹᱭ ᱢᱮ, ᱦᱟᱲᱟᱢ ᱦᱚᱲ ᱚᱠᱟ ᱨᱮᱠᱚ ᱡᱟᱱᱟᱢᱚᱜ ᱠᱟᱱᱟ? ᱵᱟᱭ ᱵᱟᱰᱟᱭ ᱪᱮᱫ ᱞᱟᱹᱭ ᱢᱮ᱾ ᱤᱧ ᱦᱚᱸ ᱵᱟᱲᱟᱭᱟ, ᱦᱟᱯᱮ, ᱚᱱᱟ ᱪᱮᱫ ᱦᱟᱲᱟᱢ ᱧᱮᱞ ᱛᱮ ᱥᱮ ᱟᱢ ᱟᱹᱰᱤ ᱵᱟᱹᱵᱩᱢ ᱫᱷᱚᱢᱠᱟᱣ ᱜᱚᱫ? ᱞᱟᱹᱭ ᱢᱮ᱾ ᱤᱧ ᱫᱚ ᱪᱮᱫ ᱞᱟᱥᱮᱨ ᱦᱟᱛᱟᱝ ᱦᱟᱲᱟᱢ ᱠᱟᱹᱱᱟᱹᱧ? ᱦᱟᱲᱟᱢ ᱦᱚᱲ ᱚᱠᱟ ᱨᱮᱠᱚ ᱦᱟᱲᱟᱢ ᱦᱚᱲᱟᱜ ᱠᱟᱛᱷᱟᱧ ᱞᱟᱹᱭᱟᱢ ᱠᱟᱱᱟ, ᱯᱷᱚᱨᱮᱱᱥ ᱨᱮᱠᱚ ᱡᱟᱱᱟᱢᱚᱜ ᱠᱟᱱᱟ ᱠᱚ, ᱯᱷᱚᱨᱮᱱᱥ, ᱯᱷᱚᱨᱮᱱᱥ᱾ ᱯᱷᱚᱨᱮᱱᱥ ᱨᱮ? ᱦᱮᱸ, ᱚᱸᱰᱮ ᱨᱮᱠᱚ ᱫᱚ ᱡᱚᱛᱚ ᱦᱟᱲᱟᱢ ᱠᱟᱛᱮ ᱜᱮᱠᱚ ᱡᱟᱱᱟᱢᱚᱜ, ᱩᱵ ᱯᱟᱹᱸᱰᱩ ᱜᱮᱛᱟ ᱠᱚᱣᱟ ᱥᱮ᱾ ᱵᱩᱡᱷᱟᱹᱣ? ᱦᱟᱲᱟᱢ ᱠᱟᱛᱮ ᱠᱚ ᱡᱟᱱᱟᱢᱚᱜ ᱟᱭ ᱞᱟᱹᱭ ᱠᱮᱜᱼᱟᱭ᱾ ᱟᱨ ᱚ, ᱩᱱᱠᱩ ᱫᱚ ᱩᱵ ᱯᱟᱹᱸᱰᱩ ᱜᱮ ᱛᱟᱠᱚ ᱫᱚ ᱵᱟᱝ? ᱩᱱᱠᱩ ᱫᱚ ᱩᱱᱠᱩ ᱯᱷᱨᱟᱱᱥ ᱨᱮᱠᱚ ᱤᱭᱟᱹ ᱠᱚᱣᱟ᱾ ᱟᱞᱮ ᱫᱚ ᱟᱹᱰᱤ ᱡᱳᱨ ᱚᱞ ᱯᱟᱲᱦᱟᱣ, ᱩᱱ ᱡᱚᱦᱚᱜ ᱫᱚ ᱵᱟᱹᱵᱩ ᱢᱟᱥᱴᱟᱨ ᱠᱚ ᱟᱹᱰᱤ ᱡᱳᱨ ᱠᱚ ᱫᱟᱫᱟᱞ ᱟᱠᱚ᱾ ᱦᱳᱭ ᱵᱟᱹᱵᱩ᱾ ᱪᱟᱞᱟᱠ ᱜᱮᱭᱟᱭ᱾ ᱵᱟᱰᱟᱭ ᱜᱮᱭᱟᱭ, ᱵᱟᱰᱟᱭ ᱜᱮᱭᱟᱭ᱾ ᱟᱢ ᱠᱩᱞᱤᱭᱮ ᱢᱮ ᱢᱟ᱾ ᱢᱟ, ᱩᱱᱤ ᱵᱚᱠᱟ ᱰᱷᱮᱨ ᱠᱩᱞᱤᱭᱮ ᱢᱮ, ᱵᱟᱨ ᱪᱟᱨ ᱪᱩᱴᱠᱤ᱾ ᱞᱟᱡ ᱠᱚᱲᱟ ᱥᱚᱵᱚᱜ ᱠᱚ᱾ ᱪᱮᱫᱟᱜ ᱱᱩᱭ ᱫᱚ ᱠᱩᱞᱤᱭᱮ? ᱢᱟᱥᱮ, ᱢᱟᱥᱮ, ᱢᱤᱫᱴᱟᱝ ᱵᱟᱹᱵᱩ ᱠᱩᱞᱤ ᱜᱚᱫ ᱢᱮ᱾ ᱩᱱᱤ ᱯᱩᱨᱟᱹ ᱵᱚᱠᱟ ᱜᱮᱭᱟ, ᱤᱧᱤᱡ ᱜᱤᱫᱽᱨᱟᱹ ᱞᱮᱠᱟ ᱵᱟᱭ ᱪᱟᱞᱟᱠ ᱛᱟᱭᱟ, ᱵᱟᱭ ᱪᱟᱞᱟᱠ ᱛᱟᱭᱟ ᱤᱧᱤᱡ ᱜᱤᱫᱽᱨᱟᱹ ᱞᱮᱠᱟ᱾ ᱛᱤᱱ ᱪᱟᱨᱟᱠ ᱜᱤᱫᱽᱨᱟᱹ ᱛᱤᱧ, ᱳ, ᱠᱩᱞᱤ, ᱠᱩᱞᱤ᱾ ᱡᱟᱦᱳ, ᱵᱟᱹᱭ ᱵᱟᱹᱭ ᱛᱮ ᱱᱩᱭ ᱵᱟᱹᱵᱩᱣᱟᱜ ᱦᱟᱛᱟᱝ ᱦᱚᱸ ᱯᱟᱞᱮ ᱠᱟᱹᱢᱤ ᱤᱫᱤ ᱜᱚᱫᱮᱜᱼᱟ᱾ ᱤᱧᱟᱹᱜ ᱨᱚᱦᱮᱫ ᱫᱚ ᱱᱚᱛᱮ ᱧᱮᱞᱟᱢ, ᱦᱮᱸ? ᱟᱢᱟᱜ ᱰᱟᱴᱟ ᱛᱤᱱᱟᱹᱜ ᱢᱮᱱᱟᱜᱼᱟ? ᱛᱤᱱᱟᱹᱜ ᱰᱟᱴᱟ ᱢᱮᱱᱟᱜᱼᱟ, ᱞᱟᱹᱭ ᱢᱮᱥᱮ? ᱛᱤᱱᱟᱹᱜ ᱰᱟᱴᱟ ᱛᱟᱢ? ᱢᱟᱱᱮ, ᱦᱟᱲᱟᱢ ᱦᱚᱲ ᱞᱟᱹᱭ ᱠᱟᱛᱮ ᱥᱮ ᱟᱹᱰᱤ ᱟᱯᱮ ᱤᱭᱟᱹ ᱠᱟᱱᱟ᱾ ᱠᱚᱢ ᱡᱳᱨ ᱠᱚ ᱦᱩᱵᱤᱧ ᱠᱟᱱᱟ᱾ ᱵᱟᱭ ᱞᱟᱹᱭ ᱫᱟᱲᱮᱭᱟᱜᱼᱟ, ᱧᱮᱞᱮᱢ ᱱᱟ, ᱵᱟᱭ ᱞᱟᱹᱭ ᱫᱟᱲᱮᱭᱟᱜᱼᱟ, ᱦᱚᱯᱚᱱ ᱵᱟ ᱵᱟᱭ ᱞᱟᱹᱭ ᱫᱟᱲᱮᱭᱟᱜᱼᱟ᱾ ᱪᱮᱫ ᱤᱧ ᱫᱚ ᱥᱟᱢᱱᱟ ᱨᱮ ᱰᱟᱴᱟ ᱠᱚ ᱩᱰᱩᱠ ᱮᱱᱟ, ᱤᱧ ᱫᱚ ᱵᱟᱹᱧ ᱧᱮᱞ ᱧᱟᱢᱮᱫ ᱛᱤᱧᱟ ᱥᱮ? ᱢᱟ, ᱛᱟᱦᱞᱮ ᱧᱮᱞ ᱢᱮ᱾ ᱯᱟᱹᱪᱷᱞᱟᱹ ᱨᱮ ᱰᱟᱴᱟ ᱠᱚ ᱩᱰᱩᱠ ᱮᱱᱟ, ᱤᱧ ᱫᱚ ᱱᱟᱰᱮ ᱨᱮ ᱦᱤᱥᱟᱹᱵ ᱫᱚ ᱵᱟᱹᱧ ᱫᱟᱲᱮᱭᱟᱜ ᱠᱟᱱ ᱛᱤᱧᱟ, ᱟᱨ ᱪᱮᱫ ᱢᱟ ᱧᱮᱞ ᱛᱚ ᱠᱟᱛᱮ ᱫᱚ᱾ ᱦᱤᱥᱟᱹᱵ ᱢᱮ ᱛᱤᱱᱟᱹᱜ? ᱦᱳᱭ, ᱢᱟ ᱞᱟᱹᱭ ᱛᱟᱢ ᱛᱤᱱᱟᱹᱜ ᱰᱟᱴᱟ᱾ ᱟᱪᱪᱷᱟ, ᱩᱵ ᱦᱮᱸᱫᱮᱭᱟ, ᱱᱤᱪᱩᱣᱟᱹ ᱦᱮᱸᱫᱮᱭᱟ, ᱰᱟᱴᱟ ᱪᱮᱫᱟᱜ ᱯᱩᱸᱰᱟ? ᱞᱟᱹᱭ ᱢᱮ᱾ ᱦᱮᱸ, ᱱᱤᱛᱚᱜ ᱵᱟᱭ ᱫᱟᱲᱮᱭᱟᱜᱼᱟ᱾ ᱟᱹᱰᱤ ᱪᱟᱞᱟᱠ ᱠᱤ ᱪᱟᱞᱟᱠ ᱢᱩ ᱨᱮ ᱪᱮᱫᱟᱜ ᱵᱷᱩᱜᱟᱹᱜ ᱢᱮᱱᱟᱜᱼᱟ? ᱞᱟᱹᱭ ᱢᱮ᱾ ᱞᱩᱛᱩᱨ ᱨᱮ ᱪᱮᱫᱟᱜ ᱵᱷᱩᱜᱟᱹᱜ ᱢᱮᱱᱟᱜᱼᱟ? ᱞᱟᱹᱭ ᱢᱮ᱾ ᱪᱮᱫ ᱯᱤᱧ ᱞᱟᱹᱭ ᱟᱯᱮ ᱠᱟᱱᱟ, ᱵᱚᱦᱚᱜ ᱠᱚ ᱥᱟᱶ ᱯᱮ ᱯᱟᱜᱽᱞᱟ ᱪᱟᱵᱟ ᱠᱮᱫ ᱛᱤᱧᱟ᱾ ᱢᱮᱫ, ᱡᱟᱹᱯᱤᱫ ᱡᱚᱠᱷᱚᱱ ᱢᱮᱫ ᱪᱮᱫᱟᱜ ᱫᱟᱯᱟᱞᱚᱜᱼᱟ? ᱞᱩᱛᱩᱨ ᱠᱚ ᱪᱮᱫᱟᱜ ᱵᱟᱝ ᱫᱟᱯᱟᱞᱚᱜᱼᱟ? ᱚᱱᱠᱟ ᱫᱚ ᱤᱧ ᱫᱚ ᱵᱟᱹᱧ ᱠᱩᱞᱤ ᱫᱟᱲᱮᱭᱟᱢᱟ ᱥᱮ᱾ ᱟᱢ ᱪᱮᱫ ᱠᱷᱟᱹᱛᱤᱨ, ᱟᱢ ᱢᱟ ᱠᱚᱲᱟ ᱜᱤᱫᱽᱨᱟᱹ ᱦᱚᱲ ᱠᱟᱱᱟᱢ᱾ ᱜᱟᱹᱥᱤ ᱪᱮᱫ ᱠᱷᱟᱹᱛᱤᱨ ᱥᱚᱣᱟ ᱰᱷᱟᱱ ᱰᱷᱟᱱ? ᱞᱟᱹᱭ ᱢᱮ᱾ ᱵᱚᱦᱚᱜ ᱠᱚᱯᱮ ᱯᱟᱜᱽᱞᱟ ᱪᱟᱵᱟ ᱠᱮᱫ ᱛᱤᱧᱟ᱾ ᱞᱟᱹᱭ ᱢᱮ, ᱞᱟᱹᱭ ᱢᱮ᱾ ᱵᱟᱭ ᱞᱟᱹᱭ ᱫᱟᱲᱮᱭᱟᱜᱼᱟ᱾ ᱰᱟᱞ ᱨᱟᱹᱯᱩᱫ ᱤᱫᱤ ᱯᱤᱧ ᱫᱟ᱾ ᱞᱟᱹᱭ ᱢᱮ᱾ ᱟᱪᱪᱷᱟ, ᱤᱧ ᱟᱨᱦᱚᱧ ᱠᱩᱞᱤ, ᱟᱢ ᱠᱚᱲᱟ ᱜᱤᱫᱽᱨᱟᱹ ᱠᱟᱱᱟᱢ, ᱪᱮᱫ ᱠᱷᱟᱹᱛᱤᱨ ᱯᱮᱱᱴ ᱮᱢ ᱦᱚᱨᱚᱜ ᱠᱟᱜᱼᱟ ᱮᱸᱜᱟᱛ? ᱟᱢ ᱵᱟᱹᱦᱩ ᱟᱭᱳ ᱛᱤᱠᱤᱱ ᱪᱮᱫ ᱠᱷᱟᱹᱛᱤᱨ ᱚᱱᱟ ᱫᱚᱛᱚ ᱠᱚᱠᱤᱱ ᱦᱚᱨᱚᱜ ᱠᱟᱜᱼᱟ ᱥᱮ? ᱤᱧ ᱜᱮ ᱚᱱᱠᱟ ᱯᱮ ᱠᱩᱞᱤ ᱫᱟᱲᱮᱧᱟ? ᱦᱮᱸ? ᱥᱮ ᱦᱟᱸᱰᱮ ᱠᱷᱟᱹᱯᱟᱹᱨᱤᱭᱟᱜ ᱠᱚ ᱚᱱᱟ ᱵᱩᱡᱷᱟᱹᱣ ᱠᱚ ᱠᱟᱱᱛᱮ ᱦᱟᱸᱰᱮ ᱟᱨ ᱤᱧ ᱜᱮ ᱠᱚ ᱠᱩᱞᱤ ᱨᱩᱣᱟᱹᱲ ᱜᱚᱫ ᱤᱧ ᱠᱟᱱᱟ᱾ ᱮ ᱵᱟᱹᱵᱩ, ᱪᱚᱞᱚ ᱞᱟᱝ ᱚᱲᱟᱜ᱾ ᱛᱮᱦᱮᱧ ᱠᱷᱚᱱ ᱤᱧ ᱞᱟᱹᱭ ᱟᱯᱮ ᱠᱟᱱᱟ, ᱢᱚᱴᱟ ᱢᱚᱴᱟ ᱟᱞᱚᱯᱮ ᱠᱷᱟᱹᱯᱟᱹᱨᱤᱭᱟᱜ, ᱜᱚᱱᱴᱷᱮ ᱠᱚᱧ ᱜᱟᱣ ᱯᱮᱭᱟ᱾ ᱦᱚᱯᱚᱱ ᱵᱟ, ᱟᱫᱚ ᱵᱟᱞᱮ ᱠᱷᱟᱹᱯᱟᱹᱨᱤᱭᱟᱜᱼᱟ᱾ ᱡᱚᱛᱚ ᱢᱤᱫ ᱛᱮ, ᱡᱚᱛᱚ ᱢᱤᱫ ᱛᱮ ᱪᱟᱞᱟᱣ ᱮᱱᱟ᱾ ᱠᱚᱲᱟ ᱵᱷᱤᱛᱨᱤ ᱟᱨ ᱦᱟᱲᱟᱢ ᱧᱮᱞ ᱪᱮᱫ ᱠᱚ ᱫᱷᱚᱢᱠᱟᱱᱤ ᱜᱚᱫ ᱤᱧ ᱠᱟᱱᱟ᱾